ᱠᱟᱱᱟ ᱱᱤᱛᱚᱜ ᱫᱚ᱾ ᱱᱤᱛᱚᱜ ᱡᱟᱦᱟᱸ ᱞᱟᱭᱤᱵᱷ ᱠᱞᱟᱥ, ᱛᱚ ᱮᱱᱟᱱ ᱮᱛᱚᱦᱚᱵ ᱦᱩᱭ ᱞᱮᱱᱟ, ᱛᱚ ᱥᱚᱠᱟᱞ ᱜᱮ ᱞᱟᱭᱤᱵᱷ ᱠᱞᱟᱥ ᱮᱛᱚᱦᱚᱵ ᱨᱮᱱᱟᱜ ᱠᱟᱛᱷᱟ ᱛᱟᱦᱮᱸ ᱠᱟᱱᱟ, ᱠᱤᱱᱛᱩ ᱠᱟᱨᱮᱱᱴ ᱚᱱᱟ ᱚᱠᱛᱚ ᱨᱮᱜᱮ ᱥᱚᱢᱚᱥᱥᱟ ᱛᱟᱦᱮᱸ ᱠᱟᱱᱟ ᱢᱤᱫᱴᱟᱝ ᱴᱮᱠᱱᱤᱠᱮᱞᱤ, ᱛᱚ ᱚᱱᱟ ᱞᱮᱠᱟᱛᱮ ᱞᱟᱭᱤᱵᱷ ᱠᱞᱟᱥ ᱵᱚᱱᱫᱚᱭᱮᱱᱟ᱾ ᱛᱚ ᱱᱤᱛᱚᱜ ᱛᱚ ᱱᱤᱛᱚᱜ ᱫᱚ ᱱᱚᱰᱮ ᱵᱚᱱ ᱧᱮᱞᱮᱫ ᱠᱟᱱᱟ ᱡᱮ ᱚᱠᱟ ᱠᱚ ᱠᱟᱹᱦᱱᱤ ᱥᱮ ᱚᱱᱚᱬᱦᱮ ᱡᱟᱦᱟᱸ ᱫᱚ 11 ᱥᱮ 12 ᱪᱟᱱᱟᱪ ᱨᱮ ᱥᱮᱞᱮᱫ ᱢᱮᱱᱟᱜ ᱟᱠᱟᱫᱟ, ᱚᱱᱟ ᱨᱮᱱᱟᱜ ᱡᱟᱦᱟᱸ ᱯᱩᱛᱷᱤ ᱠᱟᱱᱟ ᱱᱚᱰᱮ ᱥᱟᱶᱦᱮᱫ ᱜᱟᱞᱟᱝ ᱯᱩᱛᱷᱤ, ᱦᱮᱸ, ᱱᱟᱣᱟ ᱥᱮᱢᱤᱥᱴᱟᱨ ᱥᱤᱥᱴᱮᱢ ᱞᱮᱠᱟᱛᱮ, ᱮᱵᱚᱝ ᱚᱠᱟ ᱠᱚ ᱠᱟᱹᱦᱱᱤ, ᱚᱱᱚᱬᱦᱮ, ᱚᱱᱚᱞ ᱢᱮᱱᱟᱜ ᱟᱠᱟᱫᱟ ᱡᱟᱦᱟᱸ ᱫᱚ 11 12 ᱞᱮᱵᱮᱞ ᱨᱮ ᱡᱟᱦᱟᱸ SSC ᱞᱮᱠᱟᱛᱮ ᱵᱤᱱᱤᱰ ᱦᱩᱭᱩᱜᱼᱟ ᱱᱤᱭᱟᱹ ᱫᱷᱟᱣ, ᱛᱚ ᱚᱱᱟᱨᱮ ᱡᱟᱦᱟᱸᱭ ᱯᱟᱹᱴᱷᱩᱣᱟᱹ ᱠᱚ ᱟᱯᱮ ᱯᱟᱨᱴᱤᱥᱤᱯᱮᱱᱴ ᱞᱮᱠᱟᱛᱮ ᱢᱮᱱᱟᱜ ᱟᱠᱟᱫ ᱯᱮᱭᱟ, ᱛᱚ ᱟᱭᱢᱟ ᱠᱟᱹᱦᱱᱤ ᱠᱚ ᱥᱮ ᱚᱱᱚᱬᱦᱮ ᱠᱚ ᱪᱤᱠᱟᱹ ᱚᱱᱟ ᱯᱩᱛᱷᱤ ᱨᱮ ᱢᱮᱱᱟᱜ ᱟᱠᱟᱫᱟ᱾ ᱚᱱᱟ ᱯᱩᱛᱷᱤ ᱠᱚ, ᱯᱩᱛᱷᱤ ᱨᱮᱱᱟᱜ ᱡᱟᱦᱟᱸ ᱢᱮᱱᱟᱜ ᱟᱠᱟᱫᱟ ᱠᱟᱹᱦᱱᱤ ᱠᱚ, ᱚᱱᱟ ᱠᱚ ᱠᱤᱱᱛᱩ ᱵᱟᱰᱟᱭ ᱞᱟᱹᱠᱛᱤ ᱢᱮᱱᱟᱜ ᱟᱠᱟᱫᱟ᱾ ᱡᱮᱢᱚᱱ ᱱᱚᱣᱟ ᱪᱟᱭᱟ ᱟᱨ ᱠᱟᱨᱟᱢ ᱰᱟᱹᱨ, ᱱᱚᱣᱟ ᱠᱤᱱᱛᱩ ᱪᱮᱫ ᱠᱟᱱᱟ? ᱪᱚᱴᱚᱠ ᱯᱟᱲᱦᱟᱣ ᱢᱮᱱᱫᱚ ᱢᱤᱫᱴᱟᱝ ᱠᱟᱹᱦᱱᱤ ᱠᱟᱱᱟ, ᱥᱟᱨᱚᱫᱟ ᱯᱨᱚᱥᱟᱫᱽ ᱠᱤᱥᱠᱩᱣᱟᱜ ᱟᱨ ᱢᱟᱱᱤᱠ ᱪᱚᱱᱫᱨᱚ ᱦᱟᱸᱥᱫᱟᱣᱟᱜ᱾ ᱛᱚ ᱱᱚᱣᱟ ᱡᱟᱦᱟᱸ ᱠᱟᱹᱦᱱᱤ ᱠᱟᱱᱟ, ᱱᱚᱣᱟ ᱫᱚ ᱠᱤᱱᱛᱩ ᱜᱟᱛᱷᱟᱣ ᱢᱟᱱᱟᱣ ᱡᱟᱦᱟᱸ ᱢᱮᱱᱟᱜ ᱟᱠᱟᱫᱟ ᱱᱤᱨᱢᱚᱞ ᱵᱤ ᱠᱮ ᱥᱚᱨᱮᱱᱟᱜ, ᱱᱚᱣᱟ ᱠᱟᱨᱟᱢ ᱰᱟᱹᱨ ᱠᱤᱱᱛᱩ ᱢᱮᱱᱟᱜ ᱟᱠᱟᱫᱟ ᱠᱟᱹᱦᱱᱤ, ᱦᱮᱸᱥᱮ᱾ ᱟᱨ ᱪᱟᱭᱟ ᱦᱚᱸ ᱡᱩᱫᱤ ᱵᱚᱱ ᱧᱮᱞᱟ, ᱱᱚᱣᱟ ᱦᱚᱸ ᱠᱤᱱᱛᱩ 101 ᱠᱟᱹᱦᱱᱤ ᱡᱟᱦᱟᱸ ᱯᱩᱛᱷᱤ ᱠᱟᱱᱟ, ᱠᱟᱹᱦᱱᱤ ᱯᱩᱛᱷᱤ, ᱚᱸᱰᱮ ᱦᱚᱸ ᱠᱤᱱᱛᱩ ᱱᱚᱣᱟ ᱢᱮᱱᱟᱜ ᱟᱠᱟᱫᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱡᱟᱦᱟᱸ ᱫᱚ 12 ᱥᱮ 11 ᱨᱮᱱᱟᱜ ᱡᱟᱦᱟᱸ ᱯᱩᱛᱷᱤ ᱠᱟᱱᱟ, ᱚᱱᱟ ᱨᱮᱦᱚᱸ ᱠᱤᱱᱛᱩ ᱱᱚᱰᱮ ᱯᱟᱲᱦᱟᱣ ᱦᱩᱭᱩᱜ ᱠᱟᱱᱟ᱾ ᱛᱚ ᱱᱚᱣᱟ ᱜᱮ ᱠᱟᱱᱟ ᱡᱮ ᱱᱚᱣᱟ ᱠᱚ ᱡᱟᱦᱟᱸ ᱠᱟᱹᱦᱱᱤ ᱥᱮ ᱚᱱᱚᱞ ᱥᱮ ᱚᱱᱚᱬᱦᱮ, ᱛᱚ ᱱᱚᱣᱟ ᱠᱚ ᱡᱟᱦᱟᱸ ᱯᱟᱲᱦᱟᱣ ᱪᱟᱞᱟᱜ ᱠᱟᱱᱟ ᱱᱤᱛᱚᱜ ᱵᱚᱨᱛᱚᱢᱟᱱ ᱨᱮᱦᱚᱸ, ᱦᱮᱸ ᱥᱮ? ᱚᱱᱟ ᱠᱚ ᱠᱤᱱᱛᱩ ᱵᱟᱨ ᱵᱟᱨ ᱞᱟᱹᱭ ᱦᱩᱭᱩᱜ ᱠᱟᱱᱟ ᱡᱮ ᱱᱚᱣᱟ ᱠᱚ ᱠᱟᱹᱦᱱᱤ ᱥᱮ ᱚᱱᱚᱬᱦᱮ ᱠᱤᱱᱛᱩ ᱵᱷᱮᱨᱤ ᱤᱢᱯᱚᱨᱴᱮᱱᱴ ᱜᱮᱭᱟ, ᱦᱮᱸ ᱥᱮ? ᱡᱩᱫᱤ ᱮᱢ ᱠᱷᱟᱱ ᱠᱚ ᱚᱱᱠᱟᱱᱟᱜ ᱠᱟᱹᱦᱱᱤ ᱥᱮ ᱚᱱᱚᱬᱦᱮ ᱠᱷᱚᱱᱟᱜ ᱥᱮ ᱚᱱᱚᱞ ᱠᱷᱚᱱᱟᱜ, ᱛᱟᱦᱚᱞᱮ ᱠᱤᱱᱛᱩ ᱱᱚᱣᱟ ᱡᱟᱦᱟᱸ ᱵᱚᱨᱛᱚᱢᱟᱱ ᱡᱟᱦᱟᱸ ᱯᱟᱴᱷᱚ ᱵᱳᱭ ᱠᱟᱱᱟ, ᱚᱱᱟ ᱠᱚ ᱠᱤᱱᱛᱩ ᱯᱷᱚᱞᱳ ᱫᱚᱨᱠᱟᱨ ᱢᱮᱱᱟᱜ ᱟᱠᱟᱫᱟ, ᱦᱮᱸ ᱥᱮ? ᱛᱚ ᱱᱚᱰᱮ ᱡᱟᱦᱟᱸ ᱥᱮᱢᱤᱥᱴᱟᱨ ᱞᱮᱠᱟᱛᱮ ᱡᱩᱫᱤ ᱵᱚᱱ ᱧᱮᱞᱟ, ᱱᱚᱣᱟ ᱫᱚ ᱯᱳᱭᱞᱳ ᱥᱮᱢᱤᱥᱴᱟᱨ ᱨᱮᱱᱟᱜ, ᱟᱨ ᱛᱮᱦᱮᱧ ᱡᱟᱦᱟᱸ ᱱᱚᱣᱟ ᱛᱷᱟᱢᱵᱱᱮᱞ ᱨᱮ ᱢᱮᱱᱟᱜ ᱟᱠᱟᱫᱟ ᱡᱮ ᱞᱚᱴᱟ ᱫᱟᱜ ᱠᱟᱹᱦᱱᱤ, ᱥᱮ ᱚᱱᱟ ᱞᱚᱴᱟ ᱫᱟᱜ ᱠᱟᱹᱦᱱᱤ ᱟᱵᱚ ᱵᱚᱱ ᱯᱟᱲᱦᱟᱜᱼᱟ ᱟᱨ ᱜᱟᱞᱚᱪ ᱟᱵᱚᱱ ᱡᱮ ᱱᱚᱰᱮ ᱠᱷᱚᱱᱟᱜ ᱚᱠᱟ ᱞᱮᱠᱟᱱᱟᱜ ᱠᱩᱠᱞᱤ ᱠᱚ ᱦᱮᱡ ᱫᱟᱲᱮᱭᱟᱜᱼᱟ, ᱦᱮᱸ ᱥᱮ? ᱛᱚ ᱱᱚᱣᱟ ᱦᱩᱭᱩᱜ ᱠᱟᱱᱟ ᱛᱮᱦᱮᱧᱟᱜ ᱡᱟᱦᱟᱸ ᱞᱟᱭᱤᱵᱷ ᱠᱞᱟᱥ ᱨᱮᱱᱟᱜ ᱯᱟᱲᱦᱟᱣ ᱨᱮᱱᱟᱜ ᱥᱟᱛᱟᱢ ᱠᱟᱱᱟ᱾ ᱛᱚ ᱱᱚᱣᱟ ᱞᱚᱴᱟ ᱫᱟᱜ ᱠᱟᱹᱦᱱᱤ ᱡᱟᱦᱟᱸ ᱫᱚ ᱱᱚᱣᱟ ᱫᱚ ᱯᱩᱛᱷᱤ ᱠᱟᱱᱟ, ᱥᱟᱶᱦᱮᱫ ᱜᱟᱞᱟᱝ ᱡᱟᱦᱟᱸ ᱯᱩᱛᱷᱤ, ᱱᱚᱜᱼᱚᱭ ᱡᱮᱢᱚᱱ ᱥᱩᱠ ᱫᱩᱠ, ᱦᱮᱸ, ᱱᱚᱝᱠᱟ ᱜᱮ ᱱᱚᱣᱟ ᱠᱟᱹᱦᱱᱤ ᱡᱟᱦᱟᱸ ᱵᱚᱱ ᱛᱮᱦᱮᱧ ᱵᱚᱱ ᱯᱟᱲᱦᱟᱜᱼᱟ, ᱚᱱᱟ ᱫᱚ ᱦᱩᱭᱩᱜ ᱠᱟᱱᱟ ᱞᱚᱴᱟ ᱫᱟᱜ ᱠᱟᱹᱦᱱᱤ, ᱮᱵᱚᱝ ᱱᱚᱣᱟ ᱯᱩᱛᱷᱤ ᱠᱷᱚᱱᱟᱜ ᱜᱮᱵᱚᱱ ᱯᱟᱲᱦᱟᱜᱼᱟ, ᱦᱮᱸ ᱥᱮ? ᱛᱚ ᱚᱱᱟ ᱞᱮᱠᱟᱛᱮ ᱥᱟᱱᱟᱢ ᱠᱚ ᱞᱟᱭᱤᱵᱷ ᱨᱮ ᱡᱚᱭᱮᱱᱚᱜ ᱛᱟᱵᱚᱱ ᱯᱮ᱾ ᱟᱨ ᱚᱱᱟ ᱛᱟᱭᱚᱢ ᱜᱮ ᱡᱟᱦᱟᱸ ᱞᱚᱴᱟ ᱫᱟᱜ ᱠᱟᱹᱦᱱᱤ ᱯᱟᱲᱦᱟᱣ ᱛᱟᱭᱚᱢ ᱜᱮ ᱠᱤᱱᱛᱩ ᱚᱱᱟ ᱨᱮᱱᱟᱜ ᱡᱟᱦᱟᱸ MCQ ᱠᱩᱠᱞᱤ ᱛᱮᱞᱟ, ᱚᱱᱟ ᱦᱚᱸ ᱠᱚ ᱠᱤᱱᱛᱩ ᱵᱚᱱ ᱜᱟᱞᱚᱪ ᱫᱟᱨᱟᱭᱟ, ᱦᱮᱸ ᱥᱮ? ᱮᱸᱰᱮᱠᱷᱟᱱ ᱥᱩᱵᱤᱫᱷᱟᱜᱼᱟ, ᱪᱮᱫᱟᱜ ᱥᱮ ᱱᱚᱣᱟᱱᱟᱜ ᱞᱟᱹᱜᱤᱫ ᱛᱮᱫᱚ ᱟᱞᱟᱫᱟ ᱡᱟᱦᱟᱸ ᱟᱨᱚ ᱯᱟᱲᱦᱟᱣ ᱫᱚ ᱵᱟᱝ ᱦᱩᱭᱩᱜᱼᱟ MCQ ᱞᱟᱹᱜᱤᱫ ᱛᱮ, ᱦᱮᱸ ᱥᱮ? ᱛᱚ ᱱᱚᱣᱟ ᱠᱞᱟᱥ ᱛᱟᱞᱟ ᱨᱮᱜᱮ ᱱᱚᱣᱟ ᱨᱮᱱᱟᱜ ᱡᱟᱦᱟᱸ MCQ ᱡᱟᱦᱟᱸ ᱞᱮᱠᱟᱱᱟᱜ ᱠᱩᱠᱞᱤ ᱠᱚ ᱦᱮᱡ ᱫᱟᱲᱮᱭᱟᱜᱼᱟ, ᱚᱱᱟ ᱦᱚᱸ ᱠᱤᱱᱛᱩ ᱱᱚᱰᱮ ᱜᱟᱞᱚᱪᱚᱜᱼᱟ, ᱦᱮᱸ ᱥᱮ? ᱱᱚᱰᱮ ᱵᱚᱱ ᱧᱮᱞ ᱫᱟᱲᱮᱭᱟᱜᱼᱟ ᱞᱚᱴᱟ ᱫᱟᱜ ᱠᱟᱹᱦᱱᱤ ᱡᱟᱦᱟᱸ ᱠᱟᱱᱟ, ᱱᱚᱣᱟ ᱛᱟᱦᱚᱞᱮ ᱪᱚᱞᱚ ᱛᱟᱦᱚᱞᱮ ᱱᱚᱣᱟ ᱠᱟᱹᱦᱱᱤ ᱯᱟᱲᱦᱟᱣ ᱵᱚᱱ ᱮᱛᱚᱦᱚᱵ ᱞᱮᱜᱮ᱾ ᱞᱟᱹᱭᱫᱟᱭ, ᱢᱤᱫ ᱦᱟᱲᱟᱢ, ᱢᱤᱫ ᱵᱩᱲᱦᱤ, ᱢᱤᱫᱴᱟᱝ ᱛᱟᱹᱠᱤᱱ ᱦᱚᱯᱚᱱ ᱮᱨᱟ᱾ ᱦᱚᱯᱚᱱ ᱮᱨᱟ ᱠᱚᱯᱲᱟ ᱫᱟᱜ ᱨᱮ ᱫᱟᱜ ᱮ ᱦᱟᱨᱟᱭᱮᱱᱟ᱾ ᱟᱫᱚ ᱯᱮᱲᱟ ᱠᱚ ᱞᱟᱜᱟᱜ ᱠᱟᱱᱟ᱾ ᱦᱟᱲᱟᱢ ᱵᱩᱰᱷᱤ ᱠᱤᱱ ᱨᱚᱯᱚᱲ ᱠᱟᱱᱟ᱾ ᱵᱩᱰᱷᱤ ᱢᱮᱱ ᱠᱮᱫᱟ ᱡᱮ, "ᱮᱜᱳ ᱢᱟᱹᱭ ᱞᱟᱹᱜᱤᱫ ᱯᱮᱲᱟ ᱠᱚ ᱪᱤᱠᱟᱹ ᱞᱟᱜᱟᱜ ᱠᱟᱱᱟ, ᱜᱚᱱᱚᱝ ᱜᱚᱝ ᱠᱟᱭᱟᱞᱟᱝ", ᱦᱮᱸ ᱥᱮ? ᱛᱮ ᱜᱚᱝ ᱠᱟᱭᱟᱞᱟᱝ, ᱟᱫᱚ ᱢᱟᱥᱮ ᱟᱢᱜᱮ ᱪᱮᱫ ᱮᱢ ᱢᱮᱱ ᱮᱫᱟ?" ᱦᱟᱲᱟᱢᱮ ᱢᱮᱱ ᱠᱮᱫᱟ, "ᱮᱜᱳ, ᱢᱟᱹᱭ ᱢᱩᱝ ᱥᱩᱢᱩᱝ ᱜᱮᱭᱟᱭ, ᱤᱧ ᱫᱩᱧ ᱞᱟᱹᱭ ᱮᱫᱟ, ᱜᱷᱟᱹᱨᱫᱤ ᱡᱟᱶᱟᱭ ᱞᱟᱝ ᱟᱹᱜᱩ ᱠᱚᱣᱟ᱾" ᱵᱩᱰᱷᱤ ᱢᱮᱱ ᱠᱮᱜᱼᱟᱭ, "ᱮᱜᱳ, ᱜᱷᱟᱹᱨᱫᱤ ᱡᱟᱶᱟᱭ ᱧᱟᱢ ᱟᱹᱜᱩᱭᱮ 5 ᱵᱤᱜᱷᱟᱹ ᱦᱟᱥᱟ ᱞᱮᱠᱟ ᱯᱟᱲᱟᱣᱟᱭ ᱦᱩᱭᱩᱜᱼᱟ, ᱦᱮᱸᱥᱮ? ᱛᱚᱵᱮ ᱟᱱᱟᱜ ᱡᱮ ᱜᱷᱟᱹᱨᱫᱤ ᱡᱟᱶᱟᱭ ᱠᱚ ᱨᱮᱵᱮᱱᱟ, ᱵᱟᱝᱠᱷᱟᱱ ᱵᱟᱠᱚ ᱨᱮᱵᱮᱱᱟ᱾ ᱟᱞᱟᱝ ᱢᱟ 5 ᱵᱤᱜᱷᱟᱹ ᱦᱟᱥᱟ ᱛᱟᱞᱟᱝ, ᱡᱟᱶᱟᱭ ᱜᱮᱞᱟᱝ ᱞᱮᱠᱷᱟ ᱯᱟᱲᱟᱣ ᱟᱫᱮ ᱠᱷᱟᱱ ᱫᱚ ᱟᱞᱟᱝᱟᱜ ᱪᱮᱫ ᱛᱟᱦᱮᱱ ᱛᱟᱞᱟᱝᱟ?" ᱛᱚ ᱱᱚᱰᱮ ᱟᱹᱠᱤᱱ ᱦᱟᱲᱟᱢ ᱵᱩᱰᱷᱤ ᱱᱚᱝᱠᱟ ᱠᱤᱱ ᱜᱟᱯᱟᱞ ᱢᱟᱨᱟᱜ ᱠᱟᱱᱟ ᱡᱮ ᱠᱩᱲᱤ ᱜᱤᱫᱽᱨᱟᱹ ᱡᱟᱶᱟᱭᱟᱞᱟᱝ ᱥᱮ ᱵᱟᱝ᱾ ᱟᱨ ᱡᱩᱫᱤ ᱱᱚᱰᱮ ᱦᱟᱲᱟᱢᱮ ᱞᱟᱹᱭᱫᱟ ᱜᱷᱟᱹᱨᱫᱤ ᱡᱟᱶᱟᱭ ᱟᱹᱜᱩ ᱠᱚᱨᱛᱮ ᱜᱮᱞᱮ ᱡᱟᱦᱟᱸ ᱫᱚ ᱪᱮᱫ ᱞᱟᱜᱟᱜᱼᱟ, ᱡᱮ 5 ᱵᱤᱜᱷᱟᱹ ᱦᱟᱥᱟ ᱩᱱᱤ ᱧᱩᱛᱩᱢ ᱛᱮ ᱚᱞᱟᱭ ᱦᱩᱭᱩᱜᱼᱟ, ᱛᱚᱵᱮ ᱩᱱᱤ ᱜᱷᱟᱹᱨᱫᱤ ᱡᱟᱶᱟᱭ ᱱᱚᱰᱮ ᱛᱟᱦᱮᱱᱟᱭ᱾ ᱟᱨ ᱱᱩᱠᱤᱱ ᱦᱟᱲᱟᱢ ᱵᱩᱰᱷᱤᱭᱟᱜ ᱡᱟᱦᱟᱸ ᱱᱚᱰᱮ ᱦᱟᱥᱟ ᱠᱤᱱ ᱞᱟᱹᱭᱫᱟ ᱡᱮ ᱟᱞᱟᱝᱟᱜ ᱛᱚ ᱴᱳᱴᱟᱞ ᱜᱮ ᱥᱮ ᱢᱳᱴ ᱜᱮ 5 ᱵᱤᱜᱷᱟᱹ ᱠᱟᱱ ᱛᱟᱞᱟᱝᱟ, ᱛᱟᱦᱚᱞᱮ ᱟᱞᱟᱝ ᱫᱚ ᱪᱮᱫ ᱟᱛᱮᱫ ᱞᱟᱝ ᱛᱟᱦᱮᱱᱟ, ᱦᱮᱸᱥᱮ? ᱡᱚᱢᱟᱞᱟᱝ ᱪᱮᱫ? ᱦᱟᱲᱟᱢᱮ ᱢᱮᱱ ᱠᱮᱫᱟ, ᱦᱮᱸ, ᱚᱱᱟ ᱦᱚᱸ ᱠᱟᱛᱷᱟ ᱠᱟᱱ ᱜᱮ, ᱟᱞᱟᱝ ᱫᱚ ᱱᱟᱜ ᱞᱟᱝ ᱮᱠᱷᱮᱱ ᱛᱤᱜᱼᱟ, ᱦᱮᱸᱥᱮ? ᱡᱟᱦᱟᱸ ᱨᱮᱜᱮ ᱯᱮᱲᱟ ᱠᱚ ᱞᱟᱜᱟᱜ ᱠᱷᱟᱱ ᱜᱚᱝ ᱠᱟᱭᱟᱞᱟᱝ᱾ ᱛᱟᱦᱚᱞᱮ ᱦᱟᱲᱟᱢ ᱦᱚᱸ ᱠᱤᱱᱛᱩ ᱱᱚᱣᱟ ᱨᱮ ᱟᱨᱚ ᱚᱱᱟᱜᱮᱭ ᱢᱚᱛ ᱠᱮᱫᱟ ᱡᱮ ᱜᱚᱝ ᱨᱮᱱᱟᱜ ᱠᱟᱛᱷᱟ ᱜᱮᱭ ᱞᱟᱹᱭᱮᱫ ᱠᱟᱱᱟᱭ᱾ ᱟᱫᱚ ᱨᱮᱸᱜᱮᱡ ᱚᱲᱟᱜ ᱨᱮᱱ ᱯᱮᱲᱟ ᱠᱚ ᱞᱟᱜᱟᱣᱮᱱᱟ, ᱪᱮᱫ ᱦᱚᱸ ᱵᱟᱹᱱᱩᱜ ᱛᱟᱠᱚᱣᱟ, ᱠᱟᱹᱢᱤ ᱟᱹᱜᱩ ᱠᱟᱛᱮ ᱠᱚ ᱡᱚᱢᱟ᱾ ᱟᱫᱚ ᱦᱟᱲᱟᱢᱮ ᱢᱮᱱ ᱮᱫᱟ, ᱮᱜᱳ, ᱯᱳᱭᱞᱳ ᱯᱮᱲᱟ ᱫᱚ ᱵᱟᱠᱚ ᱨᱩᱣᱟᱹᱲ ᱠᱚᱣᱟ᱾ ᱡᱟᱦᱟᱸ ᱫᱚ ᱠᱤᱱᱛᱩ ᱟᱵᱚᱣᱟᱜ ᱥᱟᱶᱛᱟ ᱟᱹᱨᱤ ᱞᱮᱠᱟᱛᱮ ᱡᱟᱦᱟᱸ ᱱᱤᱛᱚᱜ ᱧᱮᱞ ᱧᱮᱯᱮᱞ ᱥᱟᱨ ᱥᱟᱹᱜᱩᱱ ᱠᱟᱛᱮ ᱡᱟᱦᱟᱸ ᱵᱟᱯᱞᱟ ᱠᱚ ᱦᱩᱭᱩᱜ ᱠᱟᱱᱟ, ᱛᱚ ᱱᱚᱝᱠᱟ ᱫᱚ ᱵᱟᱝ ᱜᱷᱚᱴᱟᱜ ᱠᱟᱱᱟ, ᱠᱤᱱᱛᱩ ᱱᱚᱣᱟ ᱫᱚ ᱠᱤᱱᱛᱩ ᱢᱚᱱᱮ ᱫᱚ ᱠᱤᱱᱛᱩ ᱠᱚ ᱪᱤᱠᱟᱹ ᱠᱟᱫᱟ, ᱟᱹᱨᱩ ᱯᱷᱮᱨᱟᱣ ᱠᱟᱫᱟ ᱠᱚ᱾ ᱡᱟᱦᱟᱸ ᱫᱚ ᱢᱤᱫᱴᱟᱝ ᱪᱤᱠᱟᱹᱭᱮᱫ ᱠᱚᱣᱟ ᱠᱚ, ᱟᱭᱢᱟ ᱯᱮᱲᱟ ᱥᱮ ᱡᱟᱶᱟᱭ ᱥᱮ ᱵᱟᱹᱦᱩ ᱠᱚ ᱧᱮᱞ ᱠᱟᱛᱮᱫ ᱠᱚ ᱯᱮᱲᱟᱜ ᱠᱟᱱᱟ, ᱮᱵᱚᱝ ᱩᱱᱠᱩᱣᱟᱜ ᱥᱟᱱᱟᱢ ᱞᱮᱠᱟᱱᱟᱜ ᱡᱟᱦᱟᱸ ᱫᱚ ᱚᱲᱟᱜ ᱨᱮᱱᱟᱜ ᱵᱮᱵᱚᱥᱛᱷᱟ, ᱩᱱᱠᱩᱣᱟᱜ ᱦᱟᱥᱟ ᱵᱷᱤᱥᱟᱹ ᱡᱟᱦᱟᱱᱟᱜ ᱜᱮ ᱢᱮᱱᱟᱜ ᱟᱠᱟᱫᱟ ᱥᱮ ᱵᱟᱝ, ᱚᱱᱟ ᱠᱚ ᱪᱤᱠᱟᱹ ᱧᱮᱞ ᱠᱟᱛᱮᱫ ᱜᱮ ᱯᱮᱲᱟ ᱚᱲᱟᱜ ᱫᱚᱠᱚ ᱠᱚᱨᱟᱣᱮᱫ ᱠᱟᱱᱟ ᱱᱮᱛᱟᱨ ᱫᱚ᱾ ᱥᱮᱫᱟᱭ ᱞᱮᱠᱟ ᱫᱚ ᱵᱟᱝ ᱠᱟᱱᱟ ᱡᱮ ᱱᱚᱰᱮ ᱡᱟᱦᱟᱸᱭ ᱞᱟᱹᱭᱮᱫ ᱠᱟᱱᱟ, ᱦᱟᱲᱟᱢ ᱵᱩᱲᱦᱤ ᱟᱹᱠᱤᱱ ᱠᱤᱱ ᱜᱟᱯᱟᱞ ᱢᱟᱨᱟᱣ ᱠᱟᱱᱟ ᱡᱮ ᱵᱟᱝ ᱠᱚ ᱨᱩᱣᱟᱹᱲ ᱠᱚᱣᱟ ᱢᱮᱱᱛᱮ, ᱦᱮᱸ ᱥᱮ᱾ ᱱᱚᱰᱮ ᱞᱟᱹᱭᱫᱟᱭ, ᱯᱳᱭᱞᱳ ᱯᱮᱲᱟ ᱨᱩᱣᱟᱹᱲ ᱞᱮᱠᱷᱟᱱ ᱛᱟᱭᱚᱢ ᱛᱮ ᱯᱮᱲᱟ ᱵᱟᱠᱚ ᱞᱟᱜᱟᱜᱼᱟ᱾ ᱜᱚᱝ ᱠᱟᱭᱟᱞᱟᱝ, ᱨᱮᱸᱜᱮᱡ ᱚᱲᱟᱜ ᱨᱮ ᱠᱩᱲᱤ ᱜᱤᱫᱽᱨᱟᱹ ᱠᱤᱱ ᱜᱚᱝ ᱠᱮᱫᱮᱭᱟ᱾ ᱢᱮᱱᱠᱷᱟᱱ ᱨᱮᱸᱜᱮᱡ ᱨᱮᱦᱚᱸ ᱠᱚ ᱦᱚᱯᱚᱱ ᱮᱨᱟ ᱡᱟᱶᱟᱭ ᱜᱚᱢᱠᱮ ᱫᱚ ᱟᱹᱰᱤ ᱠᱤᱱ ᱯᱚᱴᱟᱣ ᱟᱠᱟᱱᱟ, ᱦᱮᱸᱥᱮ᱾ ᱛᱚ ᱢᱮᱱᱫᱚ ᱡᱟᱦᱟᱸ ᱫᱚ ᱢᱤᱫᱴᱟᱝ ᱵᱟᱯᱞᱟ ᱛᱟᱭᱚᱢ ᱡᱟᱦᱟᱸ ᱫᱚ ᱱᱟᱹᱭᱦᱟᱹᱨ ᱨᱮᱱᱟᱜ ᱥᱟᱶᱛᱮ ᱱᱟᱹᱭᱦᱟᱹᱨ ᱨᱮᱱ ᱟᱭᱳᱼᱵᱟᱵᱟ ᱥᱟᱶᱛᱮ ᱡᱟᱦᱟᱸᱭ ᱠᱟᱱᱟ ᱠᱤᱱ, ᱛᱚ ᱩᱱᱠᱤᱱ ᱥᱟᱶᱛᱮ ᱠᱤᱱᱛᱩ ᱟᱹᱰᱤ ᱢᱚᱡᱽ ᱡᱟᱦᱟᱸ ᱵᱮᱵᱚᱦᱟᱨ ᱱᱚᱰᱮ ᱵᱟᱰᱟᱭ ᱧᱟᱢᱚᱜ ᱠᱟᱱᱟ᱾ ᱢᱚᱱᱮᱨᱮ ᱯᱟᱯ ᱵᱟᱹᱱᱩᱜ ᱛᱟᱹᱠᱤᱱᱟ, ᱵᱟᱱᱟ ᱦᱚᱲ ᱜᱮ ᱥᱚᱛ ᱢᱚᱱᱮ ᱛᱟᱹᱠᱤᱱ᱾ ᱯᱮᱲᱟ ᱠᱚ ᱦᱮᱡ ᱞᱮᱱᱠᱷᱟᱱ ᱠᱤᱱ ᱟᱹᱰᱤ ᱫᱩᱞᱟᱹᱲ ᱛᱮᱠᱤᱱ ᱡᱚᱢ ᱧᱩ ᱦᱚᱪᱚ ᱠᱚᱣᱟ, ᱦᱮᱸᱥᱮ᱾ ᱛᱚᱵᱮᱱᱟᱜ ᱢᱚᱱᱮ ᱠᱩᱥᱤ ᱛᱟᱹᱠᱤᱱᱟ ᱦᱟᱲᱟᱢ ᱟᱨ ᱵᱩᱰᱷᱤ ᱦᱚᱯᱚᱱ ᱮᱨᱟ ᱡᱟᱶᱟᱭ ᱜᱚᱢᱠᱮ ᱨᱮᱸᱜᱮᱡ ᱜᱮᱭᱟ ᱠᱤᱱ, ᱦᱮᱸᱥᱮ᱾ ᱚᱠᱟ ᱨᱮᱠᱤᱱ ᱧᱟᱢᱟ, ᱚᱱᱟ ᱦᱚᱛᱮᱡ ᱛᱮ ᱦᱤᱨᱤ ᱦᱚᱸ ᱵᱟᱹᱠᱤᱱ ᱪᱟᱞᱟᱣ ᱵᱟᱲᱟᱜᱼᱟ᱾ ᱛᱚ ᱱᱚᱝᱠᱟ ᱢᱤᱫᱴᱟᱝ ᱜᱟᱹᱦᱤᱨ ᱩᱭᱦᱟᱹᱨ, ᱡᱟᱦᱟᱸ ᱫᱚ ᱡᱮᱦᱮᱛᱩ ᱟᱹᱠᱤᱱ ᱠᱤᱱ ᱥᱮᱱ ᱞᱮᱱᱠᱷᱟᱱ ᱦᱚᱭᱛᱳ ᱱᱚᱝᱠᱟᱱᱟᱜ ᱠᱩᱲᱤ ᱜᱤᱫᱽᱨᱟᱹ ᱥᱮ ᱡᱟᱶᱟᱭ ᱜᱚᱢᱠᱮ ᱛᱟᱹᱠᱤᱱᱟᱜ ᱚᱱᱠᱟᱱᱟᱜ ᱩᱱᱠᱤᱱ ᱞᱟᱹᱜᱤᱫ ᱛᱮ ᱡᱟᱦᱟᱸ ᱡᱚᱢ ᱧᱩ ᱨᱮᱱᱟᱜ ᱥᱮ ᱱᱚᱝᱠᱟᱱᱟᱜ ᱠᱚᱥᱴᱚ ᱦᱩᱭᱩᱜ ᱛᱟᱹᱠᱤᱱᱟ᱾ ᱛᱚ ᱚᱱᱟ ᱞᱮᱠᱟᱛᱮ ᱩᱱᱠᱤᱱ ᱫᱚ ᱠᱤᱱᱛᱩ ᱵᱟᱹᱠᱤᱱ ᱪᱟᱞᱟᱜ ᱠᱟᱱᱟ ᱦᱤᱨᱤ᱾ ᱱᱚᱰᱮ ᱞᱟᱹᱭ ᱫᱟᱹᱠᱤᱱ ᱥᱮ ᱠᱤᱱ ᱦᱟᱲᱟᱢ ᱵᱩᱲᱦᱤ ᱠᱤᱱ ᱜᱚᱞᱯᱚᱭᱮᱫ ᱠᱟᱱᱟ ᱥᱮ ᱱᱚᱝᱠᱟ ᱠᱟᱹᱦᱱᱤ ᱛᱟᱞᱟᱛᱮ ᱱᱚᱰᱮ ᱵᱟᱰᱟᱭᱚᱜ ᱠᱟᱱᱟ᱾ ᱦᱟᱲᱟᱢ ᱫᱚ ᱢᱤᱫ ᱢᱟᱪᱷᱟ ᱜᱮ ᱢᱟᱱᱮ ᱜᱚᱫ ᱠᱮᱫᱟᱭ ᱡᱮ ᱦᱚᱯᱚᱱ ᱮᱨᱟ ᱡᱟᱶᱟᱭ ᱜᱚᱢᱠᱮ ᱚᱲᱟᱜ ᱦᱤᱨᱤᱭᱮ ᱪᱟᱞᱟᱜᱼᱟ, ᱪᱟᱞᱟᱣ ᱮᱱᱟ ᱵᱟ ᱪᱟᱞᱟᱣ ᱮᱱᱟᱭ᱾ ᱛᱚ ᱛᱤᱱ ᱫᱤᱱ ᱵᱟᱭ ᱪᱟᱞᱟᱜᱼᱟ, ᱛᱚ ᱢᱤᱫᱴᱟᱝ ᱛᱟᱹᱣ ᱨᱮᱦᱚᱸ ᱱᱚᱣᱟ ᱡᱩᱫᱤ ᱵᱟᱭ ᱪᱟᱞᱟᱜᱼᱟ ᱦᱤᱨᱤ ᱢᱮᱱᱛᱮ, ᱟᱭᱳᱼᱵᱟᱵᱟ ᱛᱟᱹᱠᱤᱱ ᱡᱩᱫᱤ ᱵᱟᱹᱠᱤᱱ ᱪᱟᱞᱟᱜᱼᱟ ᱠᱩᱲᱤ ᱜᱤᱫᱽᱨᱟᱹ ᱴᱷᱮᱱ, ᱛᱟᱦᱚᱞᱮ ᱠᱩᱲᱤ ᱜᱤᱫᱽᱨᱟᱹ ᱦᱚᱸ ᱟᱹᱰᱤ ᱢᱚᱱᱮ ᱵᱟᱹᱲᱤᱡᱚᱜ ᱛᱟᱭᱟ᱾ ᱛᱚ ᱱᱚᱝᱠᱟ ᱞᱮᱠᱟᱛᱮ ᱢᱚᱱᱮ ᱞᱮᱫᱟᱭ ᱵᱟᱝ ᱠᱤᱱ ᱪᱟᱞᱟᱜᱼᱟ ᱢᱮᱱᱛᱮ, ᱠᱤᱱᱛᱩ ᱛᱟᱹᱣ ᱨᱮᱦᱚᱸ ᱠᱤᱱᱛᱩ ᱢᱚᱱᱮ ᱠᱤᱱᱛᱩ ᱟᱹᱰᱤ ᱫᱤᱱ ᱵᱟᱝ ᱪᱟᱞᱟᱣ ᱠᱷᱟᱹᱛᱤᱨ ᱛᱮ ᱦᱟᱲᱟᱢ ᱢᱤᱫ ᱫᱷᱟᱣ ᱫᱚ ᱪᱟᱞᱟᱣ ᱮᱱᱟ᱾ ᱡᱟᱶᱟᱭ ᱜᱚᱢᱠᱮ ᱫᱚ ᱠᱟᱹᱢᱤ ᱪᱟᱞᱟᱣ ᱟᱠᱟᱱᱟ ᱟᱨ ᱦᱚᱯᱚᱱ ᱮᱨᱟ ᱫᱚ ᱚᱲᱟᱜ ᱨᱮᱜᱮ ᱢᱮᱱᱟᱭᱟ᱾ ᱦᱚᱯᱚᱱ ᱮᱨᱟ ᱫᱚ ᱟᱹᱰᱤ ᱨᱟᱹᱥᱠᱟᱹ, ᱵᱟᱵᱟᱭ ᱦᱮᱡ ᱟᱠᱟᱱᱟ ᱞᱚᱜᱚᱱ ᱢᱮᱱᱛᱮ ᱯᱟᱨᱠᱚᱢᱮ ᱵᱮᱞ ᱠᱮᱫ ᱟᱫᱮᱭᱟ᱾ ᱟᱫᱚᱭ ᱢᱮᱛᱟ ᱫᱮᱭᱟ, "ᱢᱟ ᱵᱟ, ᱫᱩᱲᱩᱵ ᱢᱮ᱾" ᱦᱮᱸ ᱥᱮ, ᱡᱟᱦᱟᱸ ᱫᱚ ᱱᱚᱰᱮ ᱟᱵᱚᱣᱟᱜ ᱡᱟᱦᱟᱱ ᱯᱮᱲᱟ ᱜᱮᱠᱚ ᱦᱤᱡᱩᱜ, ᱦᱮᱸ ᱥᱮ, ᱵᱟᱵᱟ ᱟᱭᱳ ᱡᱩᱫᱤ ᱠᱩᱲᱤ ᱜᱤᱫᱽᱨᱟᱹ ᱚᱲᱟᱜ ᱛᱮᱠᱚ ᱪᱟᱞᱟᱜᱼᱟ, ᱛᱚ ᱚᱱᱠᱟᱱᱟᱜ ᱡᱟᱦᱟᱸ ᱥᱮᱣᱨᱟ ᱢᱮᱱᱟᱜ ᱟᱠᱟᱫᱟ᱾ ᱛᱟᱨᱯᱚᱨᱮ ᱞᱮᱫᱟᱭ ᱫᱩᱲᱩᱵ ᱮᱱᱟᱭ᱾ ᱦᱚᱯᱚᱱ ᱮᱨᱟ ᱫᱚ ᱚᱲᱟᱜ ᱠᱷᱚᱱ ᱞᱚᱴᱟ ᱫᱟᱜ ᱮ ᱩᱰᱩᱝ ᱠᱮᱫᱟ, ᱦᱮᱸ ᱥᱮ᱾ ᱞᱚᱴᱟ ᱫᱟᱜ ᱮ ᱩᱰᱩᱝ ᱠᱮᱫᱟ᱾ ᱵᱟᱵᱟ ᱥᱟᱢᱟᱝ ᱨᱮ ᱞᱚᱴᱟ ᱫᱟᱜ ᱫᱚᱦᱚ ᱠᱟᱛᱮᱫ ᱜᱚᱴ ᱟᱫᱮᱭᱟᱭ᱾ ᱛᱚ ᱱᱚᱣᱟ ᱫᱚ ᱟᱵᱚᱣᱟᱜ ᱡᱟᱦᱟᱸ ᱢᱤᱫᱴᱟᱝ ᱢᱟᱨᱟᱝ ᱞᱟᱠᱪᱟᱨ ᱞᱮᱠᱟᱛᱮ ᱥᱮ ᱥᱮᱨᱣᱟ ᱞᱮᱠᱟᱛᱮ ᱡᱟᱦᱟᱸ ᱞᱚᱴᱟ ᱫᱟᱜ ᱛᱟᱝ, ᱯᱮᱲᱟ ᱠᱚ ᱥᱮ ᱯᱟᱹᱲᱦᱟᱹ ᱠᱚ ᱡᱟᱦᱟᱸᱭ ᱜᱮᱠᱚ ᱦᱤᱡᱩᱜ, ᱛᱟᱦᱚᱞᱮ ᱚᱲᱟᱜ ᱛᱮᱠᱚ ᱦᱮᱡ ᱞᱮᱱᱠᱷᱟᱱ ᱩᱱᱠᱩ ᱫᱚ ᱢᱤᱫᱴᱟᱝ ᱜᱚᱜᱚ ᱦᱚᱲ ᱡᱟᱦᱟᱸᱭ ᱜᱮ ᱛᱟᱦᱮᱱᱟ ᱚᱲᱟᱜ ᱨᱮ, ᱥᱮ ᱛᱤᱨᱞᱟᱹ ᱦᱚᱲ, ᱠᱤᱱᱛᱩ ᱱᱚᱣᱟ ᱠᱟᱹᱢᱤ ᱫᱚᱠᱚ ᱠᱚᱨᱟᱣᱟ᱾ ᱱᱚᱣᱟ ᱫᱚ ᱦᱩᱭᱩᱜ ᱠᱟᱱᱟ ᱮᱛᱚᱦᱚᱵ ᱨᱮᱱᱟᱜ ᱠᱟᱹᱢᱤ᱾ ᱢᱮᱱᱫᱚ ᱥᱮ ᱱᱚᱣᱟ ᱫᱚ ᱡᱮᱦᱮᱛᱩ ᱡᱟᱦᱟᱸ ᱯᱮᱲᱟ ᱥᱮ ᱯᱟᱹᱲᱦᱟᱹ ᱡᱩᱫᱤ ᱵᱚᱱ ᱞᱟᱹᱭ ᱠᱚᱣᱟ, ᱩᱱᱠᱩ ᱫᱚ ᱢᱤᱫᱴᱟᱝ ᱡᱟᱦᱟᱸ ᱨᱩᱯ ᱠᱟᱱᱟ, ᱡᱮ ᱪᱟᱸᱫᱳ ᱵᱚᱸᱜᱟ ᱨᱩᱯ ᱥᱮ ᱩᱱᱠᱩ ᱟᱛᱟᱝ ᱫᱟᱨᱟᱢ ᱫᱚ ᱟᱹᱰᱤ ᱢᱚᱡᱽ ᱟᱨ ᱢᱤᱫᱴᱟᱝ ᱥᱮᱨᱣᱟ ᱞᱮᱠᱟᱛᱮ ᱟᱵᱚ ᱥᱟᱱᱛᱟᱲ ᱥᱟᱶᱛᱟ ᱨᱮ ᱢᱮᱱᱟᱜ ᱟᱠᱟᱫᱟ᱾ ᱞᱚᱴᱟ ᱫᱟᱜ ᱠᱟᱛᱮ ᱵᱚᱱ ᱜᱚᱴ, ᱦᱮᱸ ᱥᱮ᱾ ᱤᱱᱟᱹ ᱯᱚᱨᱮ ᱡᱟᱦᱟᱸ ᱱᱚᱰᱮ ᱵᱚᱱ ᱧᱮᱞ ᱮᱫᱟ ᱠᱟᱹᱦᱱᱤ ᱨᱮᱱᱟᱜ, ᱞᱚᱴᱟ ᱫᱟᱜ ᱮ ᱜᱚᱴ ᱟᱫᱮᱭᱟ, ᱯᱟᱨᱠᱚᱢ ᱵᱮᱞ ᱠᱟᱛᱮ ᱫᱩᱲᱩᱵ ᱮᱱᱟ ᱦᱟᱲᱟᱢ, ᱦᱮᱸ ᱥᱮ᱾ ᱤᱱᱟᱹ ᱯᱚᱨᱮ ᱡᱚᱦᱟᱨ ᱛᱮ ᱟᱛᱟᱝ ᱟᱜ ᱠᱮᱫᱟ, ᱟᱫᱚᱭ ᱢᱮᱛᱟᱭ ᱠᱟᱱᱟ, "ᱮ ᱵᱟ, ᱫᱩᱲᱩᱵ ᱦᱟᱛᱟᱲᱚᱜ ᱢᱮ, ᱱᱤᱛ ᱱᱟᱦᱟᱜ ᱤᱧ ᱦᱤᱡᱩᱜᱼᱟ᱾" ᱚᱱᱠᱟ ᱞᱟᱹᱭ ᱠᱟᱛᱮᱫ ᱦᱚᱯᱚᱱ ᱮᱨᱟ ᱫᱚ ᱚᱲᱟᱜ ᱠᱷᱚᱱ ᱩᱰᱩᱠ ᱮᱱᱟᱭ, ᱦᱮᱸ ᱥᱮ, ᱟᱛᱳ ᱥᱮᱫ ᱪᱟᱣᱞᱮ ᱩᱫᱷᱟᱹᱨ᱾ ᱵᱟᱵᱟᱭ ᱦᱮᱡ ᱟᱠᱟᱱᱟ, ᱤᱥᱤᱱ ᱜᱚᱫ ᱟᱭᱟ᱾ ᱦᱮᱸ, ᱦᱟᱲᱟᱢ ᱫᱚᱭ ᱫᱩᱲᱩᱵ ᱟᱠᱟᱱᱟ, ᱡᱟᱸᱜᱟ ᱦᱚᱸ ᱵᱟᱭ ᱟᱹᱨᱩᱵ ᱟᱠᱟᱱᱟ᱾ ᱩᱭᱦᱟᱹᱨ ᱮᱫᱟᱭ ᱡᱮ, ᱩᱭᱦᱟᱹᱨ ᱵᱟᱲᱟᱭᱮᱫ ᱠᱟᱱᱟᱭ ᱡᱮ ᱚᱠᱟ ᱥᱮᱫ ᱮ ᱪᱟᱞᱟᱣ ᱮᱱᱟ ᱦᱚᱯᱚᱱ ᱮᱨᱟ ᱫᱚ, ᱥᱮ ᱟᱡ᱾ ᱛᱚ ᱤᱧ ᱦᱮᱡ ᱟᱠᱟᱱᱟ ᱚᱲᱟᱜ ᱨᱮ, ᱪᱟᱣᱞᱮ ᱩᱫᱷᱟᱹᱨᱮ ᱪᱟᱞᱟᱣ ᱟᱠᱟᱱᱟ᱾ ᱦᱟᱲᱟᱢ ᱫᱚ ᱚᱱᱠᱟᱭ ᱩᱭᱦᱟᱹᱨ ᱵᱟᱲᱟᱭᱮᱫᱟ᱾ ᱚᱱᱟ ᱚᱠᱛᱚ ᱜᱮ ᱢᱤᱫᱴᱟᱝ ᱚᱲᱟᱜ ᱨᱮ ᱥᱮᱸᱜᱮᱞ ᱫᱷᱚᱨᱟᱣ ᱟᱠᱟᱱᱟ᱾ ᱦᱚᱲ ᱠᱚ ᱦᱟᱣᱟ ᱦᱩᱭᱩᱜ ᱠᱟᱱᱟ, ᱫᱟᱜ ᱠᱚ ᱫᱩᱞᱟᱜ ᱠᱟᱱᱟ, ᱵᱟᱠᱚ ᱤᱲᱤᱡ ᱫᱟᱲᱮᱭᱟᱜ ᱠᱟᱱᱟ᱾ ᱢᱤᱫᱴᱟᱝ ᱚᱲᱟᱜ ᱞᱚ ᱪᱟᱵᱟ ᱠᱟᱛᱮ ᱦᱚᱸ ᱢᱤᱫᱴᱟᱝ ᱚᱲᱟᱜ ᱨᱮ ᱫᱷᱚᱨᱟᱣ ᱟᱠᱟᱱᱟ᱾ ᱢᱟᱱᱮ ᱱᱚᱣᱟ ᱥᱮᱸᱜᱮᱞ ᱫᱚ ᱠᱤᱱᱛᱩ ᱵᱟᱹᱭ ᱵᱟᱹᱭᱛᱮ ᱢᱤᱫᱴᱟᱝ ᱚᱲᱟᱜ ᱠᱷᱚᱱ ᱪᱷᱟᱨᱟᱣ ᱪᱟᱞᱟᱜ ᱠᱟᱱᱟ᱾ ᱦᱟᱲᱟᱢᱮ ᱟᱸᱡᱚᱢ ᱠᱮᱫᱟ, ᱚᱲᱟᱜ ᱨᱮ ᱥᱮᱸᱜᱮᱞ ᱫᱷᱚᱨᱟᱣ ᱞᱮᱱᱠᱷᱟᱱ ᱫᱟᱜ ᱟᱛᱮᱫ ᱠᱚ ᱫᱟᱹᱲ ᱪᱟᱞᱟᱜᱼᱟ᱾ ᱚᱱᱟ ᱞᱚᱴᱟ ᱫᱟᱜ ᱥᱟᱵ ᱠᱟᱛᱮᱭ ᱫᱟᱹᱲ ᱠᱮᱫᱟ ᱥᱮᱸᱜᱮᱞ ᱤᱲᱤᱡ᱾ ᱩᱱᱟᱹᱜ ᱫᱟᱜ ᱠᱚ ᱫᱩᱞᱟᱜ ᱠᱟᱱ, ᱵᱟᱠᱚ ᱤᱲᱤᱡ ᱫᱟᱲᱮᱭᱟᱜ ᱠᱟᱱᱟ᱾ ᱦᱟᱲᱟᱢ ᱫᱟᱹᱲ ᱥᱮᱴᱮᱨ ᱛᱚᱨᱟ ᱞᱚᱴᱟ ᱫᱟᱜ ᱛᱤᱨᱮ ᱪᱤᱠᱟᱹ ᱫᱩᱞ ᱠᱟᱛᱮᱫ ᱥᱮᱸᱜᱮᱞ ᱞᱚ ᱟᱨᱮᱡ ᱜᱚᱫ ᱠᱮᱫᱟ᱾ ᱢᱤᱫ ᱞᱚᱴᱟ ᱫᱟᱜ ᱛᱮ ᱚᱱᱟ ᱥᱟᱹᱨᱫᱤ ᱥᱮᱸᱜᱮᱞ ᱤᱲᱤᱡ ᱮᱱᱟ᱾ ᱦᱚᱲ ᱠᱚ ᱧᱮᱞ ᱛᱮᱠᱚ ᱦᱟᱦᱟᱲᱟᱜ ᱮᱱᱟ᱾ ᱟᱫᱚ ᱩᱱᱤ ᱦᱟᱲᱟᱢ ᱠᱚ ᱢᱮᱛᱟᱭ ᱠᱟᱱᱟ, "ᱵᱟᱵᱟ, ᱟᱞᱮ ᱢᱟ ᱩᱱᱟᱹᱜ ᱫᱟᱜ ᱞᱮ ᱫᱩᱞ ᱠᱮᱫᱟ, ᱵᱟᱞᱮ ᱤᱬᱤᱡ ᱫᱟᱲᱮᱭᱟᱫᱟ᱾ ᱟᱢ ᱫᱚ ᱢᱤᱫ ᱞᱚᱴᱟ ᱫᱟᱜ ᱛᱮ ᱩᱱ ᱢᱟᱨᱟᱝ ᱥᱟᱹᱨᱫᱤ ᱟᱜ ᱥᱮᱸᱜᱮᱞᱮᱢ ᱤᱬᱤᱡ ᱠᱮᱫ, ᱛᱚᱨᱚᱡ ᱦᱚᱸ ᱤᱬᱤᱡ ᱪᱟᱵᱟᱭᱮᱱᱟ᱾ ᱟᱢ ᱫᱚ ᱡᱟᱦᱟᱱᱟᱜ ᱮᱢ ᱵᱟᱰᱟᱭᱟ, ᱞᱟᱹᱭ ᱟᱞᱮ ᱢᱮ᱾ ᱦᱮᱸ, ᱦᱟᱦᱟᱲᱟᱜ ᱦᱟᱲᱟᱢᱮ ᱢᱮᱱ ᱠᱮᱫᱟ, ᱵᱟᱵᱟ, ᱤᱧ ᱫᱚ ᱪᱮᱫ ᱦᱚᱸ ᱵᱟᱹᱧ ᱵᱟᱰᱟᱭᱟ᱾ ᱤᱧ ᱫᱚ ᱦᱚᱯᱚᱱ ᱮᱨᱟ ᱡᱚᱣᱟᱭ ᱜᱚᱢᱠᱮ ᱚᱲᱟᱜ ᱛᱮ ᱦᱤᱨᱤᱧ ᱦᱮᱡ ᱟᱠᱟᱱᱟ᱾ ᱦᱮᱸᱥᱮ, ᱱᱚᱰᱮ ᱡᱟᱦᱟᱸ ᱜᱷᱚᱴᱚᱱᱟ ᱢᱤᱫᱴᱟᱝ ᱜᱷᱚᱴᱟᱣᱱᱟ, ᱥᱮ ᱡᱟᱦᱟᱸ ᱫᱚᱵᱚᱱ ᱧᱮᱞ ᱠᱮᱫᱟ ᱡᱮ ᱚᱱᱟ ᱟᱛᱳ ᱨᱮᱜᱮ ᱪᱤᱠᱟᱹ ᱩᱱ ᱚᱠᱛᱚ ᱢᱤᱫᱴᱟᱝ ᱚᱲᱟᱜ ᱨᱮ ᱥᱮᱸᱜᱮᱞ ᱫᱷᱚᱨᱟᱣ ᱞᱮᱱ ᱛᱟᱦᱮᱸ ᱠᱟᱱᱟ, ᱥᱮ ᱡᱩᱸᱰᱤ ᱞᱮᱱᱟ ᱚᱲᱟᱜ ᱨᱮ, ᱢᱤᱫᱴᱟᱝ ᱚᱲᱟᱜ ᱞᱚ ᱯᱚᱨᱮ ᱟᱨ ᱢᱤᱫᱴᱟᱝ ᱚᱲᱟᱜ ᱞᱚ ᱫᱷᱚᱨᱟᱣ ᱠᱟᱱᱟ ᱥᱮᱸᱜᱮᱞ, ᱦᱮᱸ, ᱯᱟᱥᱱᱟᱣ ᱪᱟᱞᱟᱜ ᱠᱟᱱᱟ᱾ ᱛᱚ ᱟᱛᱳ ᱨᱮᱱ ᱦᱚᱲ ᱩᱱ ᱚᱠᱛᱚ ᱚᱱᱟ ᱥᱮᱸᱜᱮᱞ ᱟᱹᱲᱤᱡ ᱨᱮ ᱠᱤᱱᱛᱩ ᱟᱹᱰᱤ ᱠᱚ ᱠᱩᱨᱩᱢᱩᱴᱩ ᱥᱮ ᱪᱮᱥᱴᱟ ᱥᱮ ᱠᱚ ᱪᱷᱩᱴᱟᱹᱣ ᱟᱠᱟᱱᱟ, ᱫᱟᱜ ᱫᱩᱞ ᱫᱩᱞ ᱛᱮ ᱠᱤᱱᱛᱩ ᱠᱚ ᱠᱟᱹᱨᱤᱜᱷᱟᱢ ᱪᱟᱵᱟ ᱟᱠᱟᱱᱟ᱾ ᱛᱟᱹᱣ ᱨᱮᱦᱚᱸ ᱠᱤᱱᱛᱩ ᱚᱱᱟ ᱥᱮᱸᱜᱮᱞ ᱵᱟᱠᱚ ᱤᱬᱤᱡ ᱫᱟᱲᱮᱭᱟᱜ ᱠᱟᱱᱟ᱾ ᱴᱷᱤᱠ ᱚᱱᱠᱟᱱ ᱜᱷᱚᱴᱚᱱᱟ ᱟᱸᱡᱚᱢ ᱠᱟᱛᱮᱫ ᱠᱤᱱᱛᱩ ᱱᱚᱰᱮ ᱡᱟᱦᱟᱸ ᱩᱱᱤ ᱦᱟᱲᱟᱢ ᱦᱮᱡ ᱞᱮᱱᱟᱭ ᱦᱚᱯᱚᱱ ᱮᱨᱟ ᱴᱷᱮᱱ ᱦᱤᱨᱤ ᱢᱮᱱᱛᱮ, ᱛᱚ ᱚᱱᱟ ᱡᱟᱦᱟᱸ ᱞᱚᱴᱟ ᱫᱟᱜ ᱠᱤᱱᱛᱩ ᱡᱟᱸᱜᱟ ᱟᱹᱣᱨᱤ ᱟᱹᱨᱩᱵᱚᱜᱼᱟᱭ, ᱚᱱᱟ ᱟᱛᱮᱫ ᱜᱮ ᱠᱤᱱᱛᱩ ᱩᱱᱤ ᱦᱚᱸ ᱚᱱᱟ ᱜᱷᱚᱴᱚᱱᱟᱭ ᱟᱸᱡᱚᱢ ᱠᱮᱫ ᱠᱷᱟᱱ ᱡᱮ ᱥᱮᱸᱜᱮᱞ ᱫᱷᱚᱨᱟᱣ ᱠᱟᱱᱟ, ᱛᱚ ᱩᱱᱤ ᱦᱚᱸ ᱚᱱᱟ ᱞᱚᱴᱟ ᱥᱟᱵ ᱫᱟᱜ ᱟᱛᱮᱫ ᱜᱮ ᱪᱟᱞᱟᱣ ᱮᱱᱟ᱾ ᱟᱨ ᱦᱮᱡ ᱠᱟᱛᱮ ᱩᱱᱤ ᱦᱚᱸ ᱠᱤᱱᱛᱩ ᱚᱱᱟ ᱞᱚᱴᱟ ᱫᱟᱜ ᱫᱩᱞ ᱯᱚᱨᱮ ᱜᱮ ᱠᱤᱱᱛᱩ ᱚᱱᱟ ᱡᱟᱦᱟᱸ ᱥᱟᱹᱨᱫᱤ ᱥᱮᱸᱜᱮᱞ ᱡᱩᱞᱩᱜ ᱠᱟᱱ ᱛᱟᱦᱮᱸ ᱠᱟᱱᱟ, ᱚᱱᱟ ᱠᱤᱱᱛᱩ ᱟᱹᱲᱤᱡ ᱮᱱᱟ᱾ ᱛᱚ ᱚᱱᱟ ᱜᱷᱚᱴᱚᱱᱟ ᱢᱤᱫᱴᱟᱝ, ᱡᱟᱦᱟᱸ ᱫᱚ ᱢᱤᱫᱴᱟᱝ ᱪᱮᱫ ᱠᱚ ᱞᱟᱹᱭᱟ, ᱦᱟᱦᱟᱲᱟᱜ ᱨᱮᱱᱟᱜ ᱪᱤᱛᱟᱹᱨ ᱧᱮᱞ ᱠᱟᱛᱮᱫ ᱚᱱᱟ ᱟᱛᱳ ᱨᱮᱱ ᱦᱚᱲ ᱠᱚ ᱪᱤᱠᱟᱹᱭᱮᱱᱟ, ᱵᱷᱟᱹᱲᱩᱢᱵᱷᱟᱜ ᱮᱱᱟ, ᱦᱮᱸ ᱥᱮ᱾ ᱟᱫᱚ ᱩᱱᱠᱩ ᱠᱚ ᱢᱚᱱᱮ ᱠᱮᱫᱟ ᱦᱚᱭᱛᱳ ᱱᱩᱭ ᱫᱚ ᱢᱤᱫᱴᱟᱝ ᱡᱟᱦᱟᱱᱟᱜ ᱚᱱᱠᱟᱱᱟᱜ ᱵᱤᱫᱽᱫᱟᱹ ᱥᱮ ᱡᱟᱦᱟᱱᱟᱜ ᱵᱟᱰᱟᱭ ᱢᱮᱱᱟᱜ ᱛᱟᱭᱟ᱾ ᱦᱮᱸ, ᱟᱫᱚ ᱚᱱᱟ ᱩᱱᱤ ᱴᱷᱮᱱ ᱠᱷᱚᱱ ᱠᱚ ᱵᱟᱰᱟᱭ ᱥᱟᱱᱟᱭᱮᱫ ᱠᱚᱣᱟ ᱡᱮ ᱪᱮᱫ ᱟᱢ ᱵᱟᱵᱟ, ᱟᱢ ᱫᱚ ᱪᱮᱫ ᱞᱮᱠᱟᱱ ᱵᱤᱫᱽᱫᱟᱹ ᱢᱮᱱᱟᱭᱟ, ᱚᱱᱟ ᱠᱤᱱᱛᱩ ᱟᱞᱮ ᱞᱟᱹᱭ ᱟᱞᱮ ᱢᱮ᱾ ᱠᱤᱱᱛᱩ ᱱᱚᱰᱮ ᱡᱟᱦᱟᱸᱭ ᱞᱟᱹᱭ ᱮᱫᱟ ᱡᱮ ᱤᱧ ᱫᱚ ᱱᱚᱣᱟ ᱫᱚ ᱪᱮᱫ ᱦᱚᱸ ᱵᱟᱹᱧ ᱵᱟᱰᱟᱭᱟ, ᱛᱚ ᱤᱧ ᱦᱮᱡ ᱞᱮᱱᱟ, ᱟᱨᱚ ᱱᱚᱰᱮ ᱟᱨᱚ ᱚᱱᱟ ᱜᱷᱚᱴᱚᱱᱟ ᱜᱮ ᱯᱩᱱᱚᱨᱟᱵᱨᱤᱛᱛᱤ ᱥᱮ ᱞᱟᱹᱭᱟᱫ ᱠᱚᱣᱟᱭ᱾ ᱦᱮᱸ, ᱛᱟᱨᱯᱚᱨᱮ ᱞᱟᱹᱭ, ᱦᱚᱯᱚᱱ ᱮᱨᱟᱧ ᱫᱚ ᱯᱟᱨᱠᱚᱢᱮ ᱵᱮᱞ ᱟᱹᱫᱤᱧᱟ, ᱚᱱᱟ ᱯᱟᱨᱠᱚᱢ ᱨᱮᱧ ᱫᱩᱲᱩᱵ ᱮᱱᱟ᱾ ᱦᱮᱸᱥᱮ, ᱫᱩᱲᱩᱵ ᱯᱚᱨᱮ ᱱᱚᱝᱠᱟᱱᱟᱜ ᱫᱩᱲᱩᱵ ᱠᱟᱛᱮ ᱪᱤᱱᱛᱟᱹ ᱵᱷᱟᱵᱽᱱᱟᱭᱮᱫ ᱛᱟᱦᱮᱸ, ᱡᱟᱦᱟᱸ ᱫᱚ ᱱᱚᱰᱮ ᱵᱚᱱ ᱧᱮᱞ ᱠᱮᱫᱟ᱾ ᱛᱟᱨᱯᱚᱨᱮ ᱛᱟᱨᱯᱚᱨᱮ ᱪᱮᱫ ᱞᱮᱫᱟᱭ ᱡᱮ ᱦᱚᱯᱚᱱ ᱮᱨᱟᱧ ᱫᱚ ᱚᱲᱟᱜ ᱠᱷᱚᱱ, ᱦᱮᱸ, ᱦᱚᱯᱚᱱ ᱮᱨᱟᱧ ᱫᱚ ᱚᱲᱟᱜ ᱠᱷᱚᱱ ᱢᱤᱫ ᱞᱚᱴᱟ ᱫᱟᱜ ᱮ ᱚᱰᱚᱠ ᱠᱮᱫᱟ, ᱤᱧ ᱥᱟᱢᱟᱝ ᱨᱮ ᱫᱚᱦᱚ ᱠᱟᱛᱮ ᱜᱚᱴ ᱟᱹᱫᱤᱧᱟ᱾ ᱟᱫᱚᱭ ᱢᱮᱛᱟᱹᱧ ᱠᱟᱱᱟ, "ᱮ ᱵᱟ, ᱫᱩᱲᱩᱵ ᱦᱟᱛᱟᱲᱚᱜ ᱢᱮ, ᱱᱤᱛ ᱜᱤᱧ ᱦᱤᱡᱩᱜᱼᱟ᱾" ᱚᱱᱠᱟ ᱞᱟᱹᱭ ᱠᱟᱛᱮ ᱚᱲᱟᱜ ᱠᱷᱚᱱᱮ ᱪᱟᱞᱟᱣ ᱮᱱᱟ᱾ ᱟᱫᱚᱧ ᱫᱩᱲᱩᱵ ᱟᱠᱟᱱᱟ᱾ ᱦᱚᱯᱚᱱ ᱮᱨᱟᱧ ᱦᱚᱸ ᱵᱟᱭ ᱨᱩᱣᱟᱹᱲ ᱦᱚᱫᱚᱜ ᱠᱟᱱᱟ, ᱚᱱᱟ ᱠᱚᱧ ᱩᱭᱦᱟᱹᱨ ᱵᱟᱲᱟᱭᱮᱫᱟ᱾ ᱡᱟᱸᱜᱟ ᱵᱟᱹᱧ ᱟᱹᱨᱩᱵ ᱟᱠᱟᱱᱟ, ᱚᱱᱟ ᱚᱠᱛᱚ ᱜᱮ ᱦᱟᱣᱟ ᱨᱟᱣᱟ ᱟᱸᱡᱚᱢ ᱠᱮᱫᱟ᱾ ᱫᱟᱹᱲ ᱜᱮ ᱚᱲᱟᱜ ᱨᱮ ᱥᱮᱸᱜᱮᱞ ᱫᱷᱚᱨᱟᱣ ᱟᱠᱟᱱᱟ᱾ ᱟᱨ ᱦᱚᱲ ᱠᱚ ᱫᱟᱹᱲ ᱵᱟᱲᱟᱭᱮᱫ ᱠᱟᱱᱟ ᱥᱮᱸᱜᱮᱞ ᱤᱬᱤᱡ ᱞᱟᱹᱜᱤᱫ᱾ ᱟᱫᱚ ᱪᱮᱫ ᱤᱧ ᱪᱤᱠᱟᱹᱭᱟ? ᱩᱭᱦᱟᱹᱨ ᱜᱚᱫ ᱠᱮᱜᱼᱟᱹᱧ, ᱚᱲᱟᱜ ᱨᱮ ᱥᱮᱸᱜᱮᱞ ᱫᱷᱚᱨᱟᱣ ᱞᱮᱱᱠᱷᱟᱱ, ᱮᱱᱠᱷᱟᱱ ᱮᱠᱮᱱ ᱛᱤ ᱛᱮᱫᱚ ᱵᱟᱠᱚ ᱪᱟᱞᱟᱜᱼᱟ, ᱫᱟᱜ ᱟᱛᱮᱫ ᱠᱚ ᱫᱟᱹᱲ ᱪᱟᱞᱟᱜᱼᱟ᱾ ᱟᱫᱚ ᱞᱚᱴᱟ ᱫᱟᱜ ᱥᱟᱵ ᱠᱟᱛᱮᱫ ᱜᱤᱧ ᱫᱟᱹᱲ ᱦᱮᱡ ᱮᱱ, ᱟᱫᱚ ᱪᱮᱫ ᱦᱚᱸ ᱵᱟᱹᱧ ᱵᱟᱰᱟᱭᱟ᱾ ᱛᱚ ᱱᱚᱣᱟ ᱡᱟᱦᱟᱸ ᱩᱱᱤ ᱟᱭᱟᱜ ᱜᱷᱚᱴᱚᱱᱟᱭ ᱞᱟᱹᱭ ᱠᱮᱫᱟ ᱡᱮ ᱤᱧ ᱴᱷᱮᱱ ᱡᱟᱦᱟᱸ ᱟᱯᱮ ᱚᱱᱠᱟᱱᱟᱜ ᱠᱩᱠᱞᱤ ᱯᱮ ᱫᱚᱦᱚᱭᱮᱫᱟ ᱡᱮ ᱤᱧ ᱫᱚ ᱪᱮᱫ ᱞᱮᱠᱟᱱ ᱵᱤᱫᱽᱫᱟᱹ ᱥᱮ ᱱᱚᱝᱠᱟᱱᱟᱜ ᱢᱤᱫᱴᱟᱝ ᱡᱟᱦᱟᱱᱟᱜ ᱤᱧ ᱵᱟᱰᱟᱭᱟ, ᱠᱤᱱᱛᱩ ᱚᱱᱠᱟ ᱫᱚ ᱵᱟᱝ ᱠᱟᱱᱟ᱾ ᱤᱧ ᱫᱚ ᱢᱤᱫᱴᱟᱝ ᱱᱚᱝᱠᱟᱱ ᱥᱟᱫᱷᱟᱨᱚᱱ ᱦᱚᱲ ᱠᱟᱹᱱᱟᱹᱧ, ᱡᱟᱦᱟᱸ ᱫᱚ ᱚᱯᱚᱨᱱᱟ ᱴᱷᱮᱱᱤᱧ ᱦᱮᱡ ᱞᱮᱱᱟ᱾ ᱱᱚᱣᱟ ᱜᱮ ᱚᱸᱰᱮ ᱟᱛᱳ ᱨᱮᱱ ᱦᱚᱲᱮ ᱞᱟᱹᱭᱟᱫ ᱠᱚᱣᱟ᱾ ᱟᱫᱚ ᱦᱚᱲ ᱠᱚ ᱩᱭᱦᱟᱹᱨ ᱵᱟᱲᱟᱭᱟ, ᱞᱚᱴᱟ ᱫᱟᱜ ᱛᱮ ᱩᱱ ᱢᱟᱨᱟᱝ ᱥᱮᱸᱜᱮᱞ ᱤᱬᱤᱡ ᱮᱱᱟ, ᱛᱟᱦᱚᱞᱮ ᱠᱷᱟᱱ ᱞᱚᱴᱟ ᱫᱟᱜ ᱫᱚ ᱟᱹᱰᱤ ᱫᱟᱢᱟᱱᱟ᱾ ᱞᱚᱴᱟ ᱫᱟᱜ ᱨᱮ ᱥᱟᱹᱨᱛᱤ ᱫᱷᱚᱨᱚᱢ ᱢᱮᱱᱟᱜᱼᱟ᱾ ᱦᱮᱸ, ᱥᱟᱹᱛᱨᱤ ᱵᱟ ᱥᱟᱹᱨᱛᱤ ᱵᱟ ᱥᱟᱹᱨᱤ ᱫᱷᱚᱨᱚᱢ ᱡᱟᱦᱟᱸ ᱠᱟᱛᱷᱟ, ᱞᱚᱴᱟ ᱫᱟᱜ ᱟᱹᱰᱤ ᱢᱟᱨᱟᱝ ᱢᱟᱹᱱ᱾ ᱚᱱᱟᱛᱮ ᱯᱮᱲᱟ ᱠᱚ ᱦᱮᱡ ᱞᱮᱱᱠᱷᱟᱱ ᱞᱚᱴᱟ ᱫᱟᱜ ᱟᱛᱮᱫ ᱠᱚ ᱜᱚᱰ ᱡᱚᱦᱟᱨ ᱫᱚ ᱟᱹᱰᱤ ᱢᱟᱨᱟᱝ ᱢᱟᱹᱱ, ᱦᱮᱸ, ᱥᱚᱱᱢᱟᱱ ᱢᱮᱱᱟᱜᱼᱟ᱾ ᱞᱚᱴᱟ ᱫᱟᱜ ᱫᱷᱚᱨᱚᱢ ᱫᱟᱜ ᱠᱟᱱᱟ᱾ ᱟᱫᱚ ᱩᱱᱤ ᱦᱟᱲᱟᱢ ᱫᱚ ᱚᱱᱟ ᱟᱛᱳ ᱦᱚᱲ ᱟᱹᱰᱤ ᱜᱮᱠᱚ ᱥᱟᱨᱦᱟᱣ ᱠᱮᱫᱮᱭᱟ, ᱟᱹᱰᱤ ᱫᱩᱞᱟᱹᱲ ᱛᱮᱠᱚ ᱡᱚᱢ ᱧᱩ ᱦᱚᱪᱚ ᱠᱮᱫᱮᱭᱟ᱾ ᱟᱫᱚ ᱦᱚᱯᱚᱱ ᱮᱨᱟ ᱡᱟᱶᱟᱭ ᱜᱚᱢᱠᱮ ᱚᱲᱟᱜ ᱮ ᱦᱮᱡ ᱮᱱᱟ᱾ ᱦᱮᱸ, ᱛᱚ ᱚᱸᱰᱮ ᱟᱛᱳ ᱦᱚᱲ ᱴᱷᱮᱱ ᱠᱷᱚᱱ ᱡᱟᱦᱟᱸ ᱢᱤᱫᱴᱟᱝ ᱢᱟᱱ ᱥᱚᱱᱢᱟᱱ ᱥᱮ ᱟᱪᱟᱨ ᱵᱮᱵᱚᱦᱟᱨ ᱮ ᱧᱟᱢ ᱠᱮᱫᱟ, ᱟᱹᱰᱤ ᱱᱟᱯᱟᱭ ᱮᱵᱚᱝ ᱠᱩᱥᱤᱭᱮᱱᱟᱭ᱾ ᱛᱟᱨᱯᱚᱨᱮ ᱦᱚᱯᱚᱱ ᱮᱨᱟ ᱡᱟᱶᱟᱭ ᱜᱚᱢᱠᱮ ᱦᱚᱸ ᱜᱩᱨᱩ ᱵᱟᱵᱟ ᱞᱮᱠᱟ ᱠᱤᱱ ᱢᱟᱱᱟᱣ ᱠᱮᱫᱮᱭᱟ᱾ ᱵᱟᱱᱟ ᱦᱚᱲ ᱜᱮ ᱥᱚᱝᱥᱟᱨ ᱫᱷᱚᱨᱚᱢ ᱨᱮ ᱢᱚᱱᱮ ᱠᱤᱱ ᱮᱢ ᱠᱮᱫᱟ᱾ ᱥᱩᱠ ᱥᱩᱞᱩᱠ ᱨᱮ ᱛᱟᱦᱮᱸ ᱠᱟᱱᱟ, ᱥᱚᱝᱥᱟᱨ ᱠᱤᱱ ᱛᱤᱸᱜᱩ ᱠᱮᱴᱮᱡ ᱠᱮᱫᱟ᱾ ᱛᱚ ᱱᱚᱣᱟ ᱞᱮᱠᱟ ᱛᱮᱜᱮ ᱱᱚᱣᱟ ᱡᱟᱦᱟᱸ ᱠᱟᱹᱦᱱᱤ ᱛᱚ ᱱᱚᱰᱮ ᱜᱮ ᱢᱩᱪᱟᱹᱫ ᱮᱱᱟ, ᱞᱚᱴᱟ ᱫᱟᱜ ᱡᱟᱦᱟᱸ ᱠᱟᱹᱦᱱᱤ ᱥᱤᱞᱮᱵᱟᱥ ᱨᱮ ᱢᱮᱱᱟᱜ ᱟᱠᱟᱫᱟ᱾ ᱮᱵᱚᱝ ᱡᱟᱦᱟᱸᱧ ᱞᱟᱹᱭᱮᱫ ᱠᱟᱱᱟ ᱡᱮ ᱱᱚᱣᱟ ᱫᱚ 11 ᱨᱮᱱᱟᱜ ᱡᱟᱦᱟᱸ ᱱᱟᱣᱟ ᱥᱮᱢᱤᱥᱴᱟᱨ ᱥᱤᱥᱴᱮᱢ ᱛᱮ ᱯᱷᱟᱥᱴ ᱥᱮᱢᱤᱥᱴᱟᱨ ᱨᱮᱜᱮ ᱱᱚᱣᱟ ᱫᱚ ᱢᱮᱱᱟᱜ ᱟᱠᱟᱫᱟ ᱠᱟᱹᱦᱱᱤ᱾ ᱟᱨ ᱱᱚᱣᱟ ᱡᱟᱦᱟᱸ ᱟᱵᱚᱣᱟᱜ SSC syllabus ᱨᱮ 101 ᱠᱟᱹᱦᱱᱤ ᱠᱷᱚᱱ ᱡᱟᱦᱟᱸ ᱥᱤᱞᱮᱠᱴᱮᱰ ᱠᱟᱹᱦᱱᱤ ᱠᱟᱱᱟ, ᱱᱚᱣᱟ ᱦᱚᱸ ᱢᱤᱫᱴᱟᱝ ᱠᱟᱹᱦᱱᱤ ᱱᱚᱰᱮ ᱵᱚᱱ ᱯᱟᱲᱦᱟᱣ ᱠᱮᱫᱟ᱾ ᱟᱫᱚ ᱱᱚᱰᱮ ᱡᱟᱦᱟᱸ ᱠᱟᱹᱦᱱᱤ ᱵᱚᱱ ᱯᱟᱲᱦᱟᱣ ᱢᱩᱪᱟᱹᱫ ᱠᱮᱫᱟ, ᱱᱚᱣᱟ ᱞᱚᱴᱟ ᱫᱟᱜ ᱠᱟᱹᱦᱱᱤ ᱠᱟᱱᱟ᱾ ᱮᱨᱯᱚᱨ ᱱᱚᱰᱮ ᱠᱷᱚᱱᱟᱜ ᱡᱟᱦᱟᱸ ᱞᱮᱠᱟ ᱠᱩᱠᱞᱤ ᱠᱚ ᱵᱮᱱᱟᱣ ᱫᱟᱲᱮᱭᱟᱜᱼᱟ ᱥᱮ ᱵᱮᱱᱟᱣ ᱟᱠᱟᱫᱟ, ᱥᱮᱧ ᱵᱮᱱᱟᱣ ᱟᱠᱟᱫᱟ, ᱱᱚᱣᱟ ᱠᱩᱠᱞᱤ ᱠᱚ ᱟᱯᱮ ᱴᱷᱮᱱ ᱠᱷᱚᱱᱤᱧ ᱞᱟᱹᱭᱮᱫ ᱠᱟᱱᱟ, ᱦᱮᱸ ᱥᱮ᱾ ᱛᱚ ᱱᱚᱣᱟ ᱠᱟᱹᱦᱱᱤ ᱠᱷᱚᱱ ᱡᱟᱦᱟᱸ ᱞᱮᱠᱟᱱ ᱠᱩᱠᱞᱤ ᱠᱚ ᱦᱮᱡ ᱫᱟᱲᱮᱭᱟᱜᱼᱟ, ᱚᱱᱟ ᱠᱚ ᱠᱩᱠᱞᱤ ᱠᱚ ᱞᱟᱦᱟ ᱨᱮᱜᱮᱧ ᱞᱟᱹᱭ ᱠᱮᱫᱟ᱾ ᱡᱟᱦᱟᱸᱭ ᱞᱟᱭᱤᱵᱷ ᱠᱞᱟᱥ ᱯᱮ ᱡᱚᱭᱮᱱᱟ, ᱛᱚ ᱠᱷᱟᱛᱟ ᱟᱨ ᱠᱚᱞᱚᱢ ᱟᱛᱮ ᱫᱩᱲᱩᱵ ᱛᱟᱵᱚᱱ ᱯᱮ᱾ ᱚᱱᱟ ᱞᱮᱠᱟ ᱛᱮᱜᱮ ᱡᱟᱦᱟᱸ ᱞᱮᱠᱟᱱᱟᱜ ᱠᱩᱠᱞᱤ ᱠᱚ ᱞᱟᱹᱭ ᱦᱩᱭᱩᱜᱼᱟ, ᱚᱱᱟ ᱠᱚ ᱟᱯᱮ ᱯᱮ ᱱᱳᱴ ᱫᱟᱲᱮᱭᱟᱜᱼᱟ, ᱦᱮᱸ ᱥᱮ᱾ ᱟᱨ ᱡᱟᱦᱟᱸ ᱫᱚ ᱟᱯᱮ ᱯᱚᱨᱚᱵᱚᱨᱛᱤ ᱠᱷᱮᱛᱨᱮ ᱟᱯᱮᱭᱟᱜ ᱯᱟᱲᱦᱟᱣ ᱥᱚᱢᱚᱭ ᱦᱚᱸ ᱚᱱᱟ ᱥᱮ ᱚᱱᱟ ᱱᱳᱴ ᱜᱮ ᱠᱤᱱᱛᱩ ᱟᱫᱚ ᱵᱮᱱᱟᱣ ᱫᱚ ᱵᱟᱝ ᱦᱩᱭᱩᱜ ᱛᱟᱯᱮᱭᱟ, ᱦᱮᱸ ᱥᱮ᱾ ᱛᱚ ᱱᱚᱰᱮ ᱠᱷᱚᱱᱟᱜ ᱡᱟᱦᱟᱸ ᱠᱩᱠᱞᱤ ᱠᱚ ᱵᱮᱱᱟᱣ ᱟᱠᱟᱱᱟ, ᱯᱳᱭᱞᱳ ᱠᱩᱠᱞᱤ ᱫᱚ ᱞᱮᱠᱟ ᱡᱩᱫᱤ ᱞᱟᱹᱭ ᱦᱩᱭᱩᱜᱼᱟ, ᱡᱮ ᱱᱚᱰᱮ ᱡᱟᱦᱟᱸ ᱵᱮᱱᱟᱣ ᱟᱠᱟᱱᱟ ᱡᱮ ᱞᱚᱴᱟ ᱫᱟᱜ ᱠᱟᱹᱦᱱᱤ ᱫᱚ ᱚᱠᱚᱭᱮ ᱚᱞ ᱟᱠᱟᱫᱟ, ᱡᱟᱦᱟᱸ ᱫᱚ ᱞᱩᱥᱟᱹᱨᱟᱢ ᱢᱩᱨᱢᱩ ᱦᱩᱭᱩᱜᱼᱟ᱾ ᱚᱯᱥᱮᱱ ᱠᱚ ᱦᱚᱭᱛᱳ ᱛᱟᱦᱮᱸ ᱫᱟᱲᱮᱭᱟᱜᱼᱟ, ᱛᱚ ᱤᱧ ᱫᱚ ᱰᱟᱭᱨᱮᱠᱴ ᱛᱮᱞᱟᱧ ᱞᱟᱹᱭᱫᱟ ᱡᱮ ᱞᱚᱴᱟ ᱫᱟᱜ ᱠᱟᱹᱦᱱᱤ ᱨᱮᱱ ᱛᱤᱱᱟᱹᱜ ᱪᱩᱨᱤᱛ ᱢᱮᱱᱟᱜ ᱟᱠᱟᱫ ᱠᱚᱣᱟ᱾ ᱱᱚᱰᱮ ᱴᱳᱴᱟᱞ ᱡᱮ ᱱᱚᱰᱮ ᱫᱚ ᱢᱮᱱᱟᱜ ᱠᱚᱣᱟ ᱯᱮᱭᱟ ᱪᱩᱨᱤᱛ, ᱦᱟᱲᱟᱢ ᱵᱩᱰᱷᱤ ᱟᱜ ᱠᱟᱛᱷᱟ ᱢᱮᱱᱟᱜ ᱟᱠᱟᱫᱟ, ᱜᱟᱯᱟᱞᱢᱟᱨᱟᱣ, ᱟᱨ ᱟᱡ ᱨᱮᱱ ᱠᱩᱲᱤ ᱜᱤᱫᱽᱨᱟᱹᱣᱟᱜ ᱡᱟᱦᱟᱸ ᱠᱟᱛᱷᱟ, ᱜᱟᱯᱟᱞᱢᱟᱨᱟᱣ ᱨᱮᱱᱟᱜ ᱠᱟᱛᱷᱟ ᱵᱚᱱ ᱵᱟᱰᱟᱭ ᱫᱟᱲᱮᱭᱟᱜ ᱠᱟᱱᱟ᱾ ᱤᱱᱟᱹ ᱯᱚᱨᱮ ᱡᱟᱦᱟᱸ ᱵᱚᱱ ᱵᱟᱰᱟᱭ ᱫᱟᱲᱮᱭᱟᱜ ᱠᱟᱱᱟ, ᱡᱟᱦᱟᱸ ᱫᱚ ᱦᱩᱭᱩᱜ ᱠᱟᱱᱟ ᱞᱚᱴᱟ ᱫᱟᱜ ᱦᱩᱰᱤᱧ ᱠᱟᱹᱦᱱᱤ ᱨᱮ ᱦᱟᱲᱟᱢ ᱵᱩᱰᱷᱤ ᱨᱮᱱ ᱛᱤᱱᱟᱹᱜ ᱦᱚᱯᱚᱱ ᱮᱨᱟ ᱛᱟᱹᱠᱤᱱ᱾ ᱱᱚᱰᱮ ᱫᱚ ᱡᱟᱦᱟᱸ ᱵᱚᱱ ᱧᱮᱞᱮ ᱠᱟᱱᱟ, ᱵᱟᱨᱭᱟ, ᱯᱮᱭᱟ, ᱢᱤᱫᱴᱟᱝ, ᱚᱠᱟ ᱦᱚᱸ ᱵᱟᱝ᱾ ᱛᱚ ᱱᱚᱝᱠᱟ ᱦᱚᱭᱛᱳ ᱚᱯᱥᱮᱱ ᱛᱟᱦᱮᱸ ᱫᱟᱲᱮᱭᱟᱜᱼᱟ, ᱚᱱᱟ ᱫᱚ ᱠᱤᱱᱛᱩ ᱢᱤᱫᱴᱟᱝ ᱠᱟᱱ ᱛᱟᱹᱠᱤᱱᱟᱭ ᱦᱚᱯᱚᱱ ᱮᱨᱟ, ᱦᱮᱸ ᱥᱮ᱾ ᱤᱱᱟᱹ ᱯᱚᱨᱮ ᱠᱩᱠᱞᱤ ᱡᱟᱦᱟᱸ ᱫᱚ ᱢᱮᱱᱟᱜᱼᱟ, ᱠᱩᱠᱞᱤ ᱠᱟᱱᱟ ᱡᱮ ᱦᱟᱲᱟᱢ ᱵᱩᱰᱷᱤ ᱦᱚᱯᱚᱱ ᱮᱨᱟ ᱚᱠᱟ ᱞᱮᱠᱟᱱ ᱡᱟᱶᱟᱭ ᱴᱷᱮᱱ ᱠᱤᱱ ᱜᱚᱝ ᱞᱮᱫᱮᱭᱟ, ᱦᱮᱸ ᱥᱮ᱾ ᱱᱚᱣᱟ ᱫᱚ ᱡᱟᱦᱟᱸ ᱯᱚᱨᱮᱨ ᱠᱩᱠᱞᱤ ᱠᱟᱱᱟ, ᱢᱮᱱᱫᱚ 4 ᱱᱟᱢᱵᱟᱨ ᱠᱩᱠᱞᱤ ᱠᱟᱱᱟ ᱡᱮ ᱦᱟᱲᱟᱢ ᱵᱩᱰᱷᱤ ᱦᱚᱯᱚᱱ ᱮᱨᱟ ᱫᱚ ᱚᱠᱟ ᱞᱮᱠᱟᱱ ᱡᱟᱶᱟᱭ ᱴᱷᱮᱱ ᱠᱤᱱ ᱡᱟᱶᱟᱭ ᱞᱮᱫᱮᱭᱟ, ᱠᱤᱥᱟᱹᱬ, ᱨᱮᱸᱜᱮᱡ, ᱦᱮᱸ, ᱪᱟᱹᱥᱤᱵᱟᱹᱥᱤ, ᱱᱚᱝᱠᱟ ᱦᱚᱭᱛᱳ ᱚᱯᱥᱮᱱ ᱛᱟᱦᱮᱸ ᱫᱟᱲᱮᱭᱟᱜᱼᱟ᱾ ᱛᱚ ᱚᱱᱟ ᱨᱮᱱᱟᱜ ᱡᱟᱦᱟᱸ ᱥᱚᱦᱤ ᱚᱯᱥᱮᱱ ᱫᱚ ᱦᱩᱭᱩᱜ ᱠᱟᱱᱟ ᱨᱮᱸᱜᱮᱡ ᱡᱟᱶᱟᱭ ᱨᱮᱠᱤᱱ ᱡᱟᱶᱟᱭ ᱞᱮᱫᱮᱭᱟ, ᱦᱮᱸ ᱥᱮ᱾ ᱤᱱᱟᱹ ᱯᱚᱨᱮ ᱡᱟᱦᱟᱸ 5 ᱱᱟᱢᱵᱟᱨ ᱠᱩᱠᱞᱤ ᱦᱩᱭᱩᱜᱼᱟ, 5 ᱱᱟᱢᱵᱟᱨ ᱠᱩᱠᱞᱤ ᱫᱚ ᱦᱩᱭᱩᱜ ᱠᱟᱱᱟ ᱡᱮ, 5 ᱱᱚᱢᱵᱚᱨ ᱠᱩᱠᱞᱤ ᱫᱚ ᱦᱩᱭᱩᱜ ᱠᱟᱱᱟ, ᱥᱟᱱᱛᱟᱲ ᱥᱟᱶᱛᱟ ᱨᱮ ᱞᱚᱴᱟ ᱫᱟᱜ ᱫᱚ ᱢᱟᱹᱱ ᱟᱱᱟᱜ, ᱫᱷᱚᱨᱚᱢ ᱟᱱᱟᱜ, ᱥᱟᱶᱛᱟ ᱟᱱᱟᱜ ᱥᱮ ᱠᱟᱹᱢᱤᱭᱟᱱᱟᱜ᱾ ᱛᱚ ᱱᱚᱣᱟ ᱠᱚ ᱢᱩᱫᱽ ᱨᱮᱦᱚᱸ ᱠᱤᱱᱛᱩ ᱡᱟᱦᱟᱸ ᱫᱚ ᱚᱠᱟᱴᱟᱜ ᱥᱚᱦᱤ ᱞᱟᱹᱱᱟᱹᱭ ᱠᱟᱱᱟ ᱥᱮ ᱥᱚᱦᱤ ᱛᱮᱞᱟ ᱠᱟᱱᱟ, ᱚᱱᱟ ᱵᱟᱪᱷᱟᱣ ᱦᱩᱭᱩᱜ ᱛᱟᱵᱚᱱᱟ, ᱦᱮᱸ ᱥᱮ᱾ ᱱᱚᱣᱟ ᱫᱚ ᱡᱟᱦᱟᱸ ᱫᱚ ᱠᱟᱹᱦᱱᱤ ᱞᱮᱠᱟᱛᱮ ᱞᱟᱹᱭ ᱦᱩᱭᱩᱜ ᱛᱟᱵᱚᱱᱟ, ᱦᱮᱸ ᱥᱮ, ᱡᱮ ᱚᱠᱟ ᱞᱮᱠᱟᱱᱟᱜ ᱠᱟᱱᱟ, ᱢᱟᱹᱱ ᱟᱱᱟᱜ, ᱫᱷᱚᱨᱚᱢ ᱟᱱᱟᱜ, ᱥᱟᱶᱛᱟ ᱟᱱᱟᱜ ᱟᱨ ᱠᱟᱹᱢᱤᱭᱟᱱᱟᱜ᱾ ᱛᱚ ᱱᱚᱰᱮ ᱫᱚ ᱡᱟᱦᱟᱸ ᱫᱚ ᱠᱟᱹᱦᱱᱤ ᱞᱮᱠᱟᱛᱮ ᱵᱚᱱ ᱵᱟᱰᱟᱭ ᱫᱟᱲᱮᱭᱟᱜ ᱠᱟᱱᱟ ᱡᱮ ᱚᱱᱟ ᱫᱚ ᱫᱷᱚᱨᱚᱢ ᱟᱱᱟᱜ ᱞᱚᱴᱟ ᱫᱟᱜ ᱠᱟᱱᱟ, ᱡᱟᱦᱟᱸ ᱫᱚ ᱩᱱᱤ ᱦᱟᱲᱟᱢ ᱱᱚᱰᱮ ᱟᱛᱳ ᱨᱮᱱ ᱦᱚᱲ ᱠᱚᱭ ᱞᱟᱹᱭ ᱥᱚᱫᱚᱨᱟᱫ ᱠᱚ ᱛᱟᱦᱮᱸ ᱠᱟᱱᱟ, ᱦᱮᱸ ᱥᱮ᱾ ᱛᱚ ᱱᱚᱣᱟ ᱞᱮᱠᱟᱛᱮ ᱱᱚᱣᱟ ᱨᱮᱱᱟᱜ ᱠᱩᱠᱞᱤ ᱫᱚ ᱛᱮᱞᱟ ᱫᱚ ᱱᱚᱣᱟᱴᱟᱜ ᱠᱟᱱᱟ ᱦᱩᱭᱩᱜᱼᱟ᱾ ᱤᱱᱟᱹ ᱯᱚᱨᱮ ᱡᱟᱦᱟᱸ ᱫᱚ 6 ᱱᱟᱢᱵᱟᱨ ᱡᱟᱦᱟᱸ ᱠᱩᱠᱞᱤ ᱢᱮᱱᱟᱜ ᱟᱠᱟᱫᱟ, 6 ᱱᱟᱢᱵᱟᱨ ᱠᱩᱠᱞᱤ ᱫᱚ ᱱᱚᱣᱟ ᱠᱟᱱᱟ ᱡᱮ ᱞᱟᱹᱭᱫᱟᱭ, ᱞᱟᱠᱪᱟᱨ ᱞᱮᱠᱟᱛᱮ ᱞᱚᱴᱟ ᱫᱟᱜ ᱨᱮᱭᱟᱜ ᱵᱮᱣᱦᱟᱨ ᱫᱚ ᱚᱠᱟᱨᱮ? ᱥᱮᱛᱟᱜ ᱨᱮ, ᱯᱮᱲᱟ ᱯᱟᱹᱲᱦᱟᱹ ᱥᱮᱱᱚᱜ ᱨᱮ, ᱦᱮᱸ, ᱯᱮᱲᱟ ᱯᱟᱹᱲᱦᱟᱹ ᱦᱤᱡᱩᱜ ᱨᱮ ᱞᱚᱴᱟ ᱫᱟᱜ ᱠᱤᱱᱛᱩ ᱟᱛᱟᱝ ᱠᱟᱛᱮᱫ ᱵᱚᱱ ᱜᱚᱰ ᱡᱚᱦᱟᱨ ᱟᱠᱚᱣᱟ ᱥᱮ ᱯᱮᱲᱟ ᱯᱟᱹᱲᱦᱟᱹ ᱵᱚᱱ ᱟᱛᱟᱝ ᱫᱟᱨᱟᱢ ᱠᱚᱣᱟ, ᱦᱮᱸ ᱥᱮ᱾ ᱛᱚ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱫᱚ ᱥᱟᱱᱟᱢ ᱠᱚᱯᱮ ᱞᱟᱹᱭ ᱫᱟᱲᱮᱭᱟᱜᱼᱟ᱾ ᱛᱚ 6 ᱱᱟᱢᱵᱟᱨ ᱠᱩᱠᱞᱤ ᱨᱮᱱᱟᱜ ᱡᱟᱦᱟᱸ ᱛᱮᱞᱟ ᱠᱟᱱᱟ᱾ ᱤᱱᱟᱹ ᱯᱚᱨᱮ 7 ᱱᱟᱢᱵᱟᱨ ᱠᱩᱠᱞᱤ, ᱦᱮᱸ ᱥᱮ, 7 ᱱᱟᱢᱵᱟᱨ ᱠᱩᱠᱞᱤ ᱨᱮ ᱪᱮᱫ ᱞᱟᱹᱭ ᱦᱩᱭᱩᱜᱼᱟ, ᱪᱮᱫ ᱢᱮᱱᱟᱜ ᱟᱠᱟᱫᱟ, ᱚᱱᱟ ᱵᱚᱱ ᱧᱮᱞᱟ᱾ 7 ᱱᱟᱢᱵᱟᱨ ᱡᱟᱦᱟᱸ ᱠᱩᱠᱞᱤ ᱠᱟᱱᱟ, ᱚᱱᱟ ᱫᱚ ᱦᱩᱭᱩᱜ ᱠᱟᱱᱟ ᱡᱮ ᱞᱚᱴᱟ ᱫᱟᱜ ᱠᱟᱹᱦᱱᱤ ᱨᱮ ᱦᱟᱲᱟᱢ ᱵᱩᱰᱷᱤ ᱛᱟᱹᱠᱤᱱᱟᱜ ᱦᱟᱥᱟ ᱛᱤᱱᱟᱹᱜ ᱛᱟᱦᱮᱸ ᱠᱟᱱ ᱛᱟᱹᱠᱤᱱᱟ, ᱦᱮᱸ ᱥᱮ? ᱦᱟᱥᱟ, ᱦᱟᱲᱟᱢ ᱵᱩᱰᱷᱤ ᱛᱟᱹᱠᱤᱱᱟᱜ ᱛᱤᱱᱟᱹᱜ ᱦᱟᱥᱟ ᱨᱮᱱᱟᱜ ᱠᱟᱛᱷᱟ ᱱᱚᱰᱮ ᱵᱚᱱ ᱵᱟᱰᱟᱭ ᱫᱟᱲᱮᱭᱟᱜ ᱠᱟᱱᱟ ᱠᱟᱹᱦᱱᱤ ᱛᱟᱞᱟᱛᱮ, ᱛᱤᱱᱟᱹᱜ ᱦᱟᱥᱟ ᱨᱮᱱᱟᱜ, ᱦᱟᱥᱟ ᱛᱟᱦᱮᱸ ᱠᱟᱱ ᱛᱟᱹᱠᱤᱱᱟ᱾ ᱚᱸᱰᱮ ᱫᱚ ᱦᱩᱭᱩᱜ ᱠᱟᱱᱟ ᱡᱮ 2 ᱵᱤᱜᱷᱟᱹ, 3 ᱵᱤᱜᱷᱟᱹ, 4 ᱵᱤᱜᱷᱟᱹ ᱟᱨ 5 ᱵᱤᱜᱷᱟᱹ᱾ ᱱᱚᱝᱠᱟ ᱞᱮᱠᱟᱛᱮ ᱦᱚᱭᱛᱳ ᱚᱯᱥᱮᱱ ᱛᱟᱦᱮᱸ ᱫᱟᱲᱮᱭᱟᱜᱼᱟ᱾ ᱚᱱᱟ ᱫᱚ ᱡᱟᱦᱟᱸ ᱫᱚ ᱦᱩᱭᱩᱜ ᱠᱟᱱᱟ 5 ᱵᱤᱜᱷᱟᱹ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱦᱮᱸ ᱥᱮ᱾ ᱛᱚ 5 ᱵᱤᱜᱷᱟᱹ᱾ 5 ᱵᱤᱜᱷᱟᱹ ᱨᱮᱱᱟᱜ ᱡᱟᱦᱟᱸ ᱠᱟᱛᱷᱟ ᱱᱚᱰᱮ ᱠᱟᱹᱦᱱᱤ ᱨᱮᱵᱚᱱ ᱵᱟᱰᱟᱭ ᱠᱟᱫᱟ᱾ ᱡᱟᱦᱟᱸ ᱛᱚᱠᱷᱚᱱ ᱡᱟᱶᱟᱭ ᱞᱟᱹᱜᱤᱫ ᱥᱮ ᱜᱚᱝᱮ ᱞᱟᱹᱜᱤᱫ ᱡᱩᱫᱤ ᱡᱟᱦᱟᱸ ᱦᱟᱲᱟᱢᱮ ᱞᱟᱹᱭᱮᱫ ᱛᱟᱦᱮᱸ ᱠᱟᱱᱟ ᱡᱮ ᱠᱩᱲᱤ ᱜᱤᱫᱽᱨᱟᱹ ᱫᱚ ᱟᱫᱚ ᱵᱟᱞᱟᱝ ᱜᱚᱝᱮᱭᱟ ᱥᱮ ᱜᱟᱹᱫᱽᱫᱤ ᱡᱟᱶᱟᱭ ᱞᱟᱝ ᱫᱚᱦᱚ ᱠᱚᱣᱟ, ᱠᱤᱱᱛᱩ ᱩᱱᱨᱮ ᱦᱟᱲᱟᱢ ᱵᱩᱲᱦᱤ ᱪᱮᱫ ᱮ ᱢᱮᱱᱮᱫ ᱠᱟᱱᱟ ᱡᱮ ᱡᱩᱫᱤ ᱜᱟᱹᱫᱽᱫᱤ ᱡᱟᱶᱟᱭ ᱫᱚᱦᱚ ᱠᱚᱨᱛᱮ ᱜᱮᱞᱮ ᱡᱮ ᱩᱱᱠᱩ ᱡᱟᱶᱟᱭ ᱜᱚᱝᱠᱮ ᱧᱩᱛᱩᱢ ᱛᱮ 5 ᱵᱤᱜᱷᱟᱹ ᱦᱟᱥᱟ ᱚᱞ ᱦᱩᱭᱩᱜᱼᱟ, ᱛᱚᱵᱮ ᱠᱤᱱᱛᱩ ᱜᱟᱹᱫᱽᱫᱤ ᱡᱟᱶᱟᱭ ᱠᱚ ᱨᱮᱵᱮᱱᱟ᱾ ᱟᱨ ᱩᱱ ᱨᱮᱠᱤᱱ ᱡᱟᱦᱟᱸ ᱠᱤᱱ ᱜᱟᱞᱢᱟᱨᱟᱣᱮᱫ ᱛᱟᱦᱮᱸ ᱠᱟᱱᱟ ᱦᱟᱲᱟᱢ ᱟᱨ ᱵᱩᱰᱷᱤ, ᱡᱮ ᱟᱞᱟᱝᱟᱜ ᱛᱚ ᱴᱳᱴᱟᱞ 5 ᱵᱤᱜᱷᱟᱹ ᱢᱮᱱᱟᱜ ᱛᱟᱞᱟᱝᱟ, ᱛᱟᱦᱚᱞᱮ ᱡᱩᱫᱤ ᱜᱟᱹᱫᱽᱫᱤ ᱡᱟᱶᱟᱭ ᱞᱟᱝ ᱫᱚᱦᱚ ᱠᱚᱣᱟ, ᱛᱟᱦᱚᱞᱮ ᱡᱟᱶᱟᱭ ᱜᱚᱝᱠᱮ ᱜᱮ ᱧᱩᱛᱩᱢ ᱛᱮ ᱚᱱᱟ ᱦᱟᱥᱟ ᱫᱚ ᱚᱞ ᱦᱩᱭᱩᱜ ᱛᱟᱞᱟᱝᱟ, ᱛᱟᱦᱚᱞᱮ ᱟᱞᱟᱝ ᱫᱚ ᱠᱤᱱᱛᱩ ᱞᱟᱝ ᱮᱠᱮᱱ ᱛᱮᱜᱼᱟ, ᱛᱟᱦᱚᱞᱮ ᱟᱞᱟᱝ ᱫᱚ ᱪᱮᱫ ᱠᱟᱛᱮᱫ ᱞᱟᱝ ᱛᱟᱦᱮᱱᱟ, ᱦᱮᱸ ᱥᱮ? ᱛᱚ ᱚᱱᱟ ᱞᱮᱠᱟᱛᱮ ᱛᱟᱨᱯᱚᱨᱮ ᱛᱟᱭᱚᱢ ᱫᱟᱨᱟᱢ ᱡᱟᱦᱟᱸ ᱫᱚ ᱧᱮᱞ ᱮᱱᱟ ᱡᱮ ᱵᱟᱝᱢᱟ ᱦᱟᱲᱟᱢ ᱦᱚᱸ ᱠᱤᱱᱛᱩ ᱜᱚᱝᱠᱟᱭ ᱨᱮᱱᱟᱜ ᱠᱟᱛᱷᱟ ᱜᱮᱭ ᱦᱮᱸ ᱥᱟᱹᱨᱤ ᱠᱟᱣᱫᱟ, ᱟᱨ ᱚᱱᱟ ᱞᱮᱠᱟᱛᱮ ᱢᱩᱪᱟᱹᱫ ᱨᱮᱠᱤᱱ ᱜᱚᱝ ᱠᱟᱫᱮᱭᱟ, ᱦᱮᱸ ᱥᱮ? ᱛᱟᱨᱯᱚᱨᱮ ᱡᱟᱦᱟᱸ ᱠᱩᱠᱞᱤ ᱢᱮᱱᱟᱜ ᱟᱠᱟᱫᱟ, ᱛᱚ ᱚᱱᱟ ᱨᱮᱱᱟᱜ ᱦᱩᱭᱩᱜ ᱠᱟᱱᱟ 8 ᱱᱟᱢᱵᱟᱨ ᱠᱩᱠᱞᱤ᱾ 8 ᱱᱟᱢᱵᱟᱨ ᱠᱩᱠᱞᱤ ᱨᱮ ᱡᱟᱦᱟᱸ ᱯᱨᱚᱥᱱᱚ ᱦᱩᱭᱩᱜᱼᱟ, ᱚᱱᱟ ᱫᱚ ᱦᱩᱭᱩᱜ ᱠᱟᱱᱟ, ᱵᱚᱞᱚᱱ ᱢᱮ, ᱤᱫᱤ ᱢᱮ ᱵᱮᱜᱽ ᱨᱮᱱᱟᱜ ᱩᱰᱩᱝ ᱠᱟᱛᱮ᱾ ᱛᱮ ᱱᱚᱰᱮ ᱞᱟᱹᱭᱫᱟᱭ, 8 ᱱᱟᱢᱵᱟᱨ ᱡᱟᱦᱟᱸ ᱠᱩᱠᱞᱤ ᱠᱟᱱᱟ, ᱥᱮᱨᱣᱟ ᱞᱮᱠᱟᱛᱮ ᱞᱚᱴᱟ ᱫᱟᱜ ᱫᱚ ᱫᱷᱚᱨᱚᱢᱟᱱᱟᱜ, ᱢᱟᱹᱱᱟᱱᱟᱜ, ᱡᱚᱛᱷᱟᱛᱟᱱᱟᱜ ᱥᱮ ᱥᱚᱢᱟᱡᱽ ᱟᱱᱟᱜ? ᱛᱚ ᱱᱚᱰᱮ ᱫᱚ ᱠᱤᱱᱛᱩ ᱡᱟᱦᱟᱸ ᱫᱚ ᱠᱟᱹᱦᱱᱤ ᱞᱮᱠᱟᱛᱮ ᱚᱱᱟ ᱫᱚᱵᱚᱱ ᱞᱟᱹᱭᱫᱟ ᱫᱷᱚᱨᱚᱢᱟᱱᱟᱜ ᱠᱟᱱᱟ, ᱦᱮᱸ ᱥᱮ? ᱫᱷᱚᱨᱚᱢᱟᱱᱟᱜ ᱞᱮᱠᱟᱛᱮ ᱱᱚᱰᱮ ᱡᱟᱦᱟᱸ ᱫᱚ ᱦᱟᱲᱟᱢᱮ ᱞᱟᱹᱭᱮᱫ ᱠᱟᱱᱟ ᱡᱮ ᱞᱚᱴᱟ ᱫᱟᱜ ᱨᱮᱱᱟᱜ ᱡᱟᱦᱟᱸ ᱠᱟᱹᱢᱤ᱾ ᱟᱪᱪᱷᱟ, ᱤᱱᱟᱹ ᱯᱚᱨᱮ ᱠᱩᱠᱞᱤ ᱡᱟᱦᱟᱸ ᱫᱚ ᱦᱩᱭᱩᱜ ᱠᱟᱱᱟ 8 ᱱᱟᱢᱵᱟᱨ ᱠᱩᱠᱞᱤ, 8 ᱫᱚ ᱵᱟᱝ, 9 ᱱᱟᱢᱵᱟᱨ᱾ 9 ᱱᱟᱢᱵᱟᱨ ᱡᱟᱦᱟᱸ ᱠᱩᱠᱞᱤ ᱦᱩᱭᱩᱜᱼᱟ, 9 ᱱᱟᱢᱵᱟᱨ ᱠᱩᱠᱞᱤ ᱫᱚ ᱦᱩᱭᱩᱜ ᱠᱟᱱᱟ ᱡᱮ ᱞᱟᱹᱭᱫᱟᱭ, ᱞᱚᱴᱟ ᱫᱟᱜ ᱠᱟᱹᱦᱱᱤ ᱨᱮ ᱛᱤᱱᱟᱹᱜ ᱚᱲᱟᱜ ᱨᱮ ᱥᱮᱸᱜᱮᱞ ᱫᱷᱚᱨᱟᱣ ᱞᱮᱱᱟ, ᱦᱮᱸ ᱥᱮ? ᱞᱚᱴᱟ ᱫᱟᱜ ᱠᱟᱹᱦᱱᱤ ᱨᱮ ᱛᱤᱱᱟᱹᱜ ᱚᱲᱟᱜ ᱨᱮ ᱥᱮᱸᱜᱮᱞ ᱫᱷᱚᱨᱟᱣ ᱞᱮᱱᱟ? ᱵᱟᱨᱭᱟ, ᱯᱮᱭᱟ, ᱯᱩᱱᱭᱟ, ᱢᱤᱫᱴᱟᱝ ᱚᱲᱟᱜ ᱨᱮ᱾ ᱛᱚ ᱱᱚᱰᱮ ᱡᱟᱦᱟᱸ ᱫᱚ ᱵᱚᱱ ᱧᱮᱞ ᱫᱟᱲᱮᱭᱟᱜ ᱠᱟᱱᱟ ᱡᱮ ᱱᱚᱣᱟ ᱠᱟᱹᱦᱱᱤ ᱨᱮ ᱠᱤᱱᱛᱩ ᱢᱤᱫᱴᱟᱝ ᱚᱲᱟᱜ ᱞᱚ ᱪᱟᱵᱟ ᱯᱚᱨᱮ ᱟᱨ ᱢᱤᱫᱴᱟᱝ ᱚᱲᱟᱜ ᱨᱮ ᱥᱮᱸᱜᱮᱞ ᱫᱷᱚᱨᱟᱣ ᱞᱮᱱᱟ᱾ ᱴᱳᱴᱟᱞ ᱛᱟᱦᱚᱞᱮ ᱢᱳᱴ ᱵᱟᱨᱭᱟ ᱚᱲᱟᱜ ᱨᱮ ᱥᱮᱸᱜᱮᱞ ᱫᱷᱚᱨᱟᱣ ᱨᱮᱱᱟᱜ ᱠᱟᱛᱷᱟ ᱟᱵᱚ ᱵᱚᱱ ᱵᱟᱰᱟᱭ ᱧᱟᱢ ᱫᱟᱲᱮᱭᱟᱜ ᱠᱟᱱᱟ᱾ ᱥᱮᱠᱮᱱᱰ ᱥᱟᱵᱢᱤᱴ ᱦᱩᱭᱩᱜᱼᱟ ᱡᱚᱛᱚ ᱜᱮ ᱮᱠᱫᱚᱢ᱾ ᱪᱮᱛᱟᱱ ᱨᱮ ᱡᱟᱦᱟᱸᱢ ᱠᱚᱨᱟᱣ ᱠᱮᱫ, ᱛᱟᱦᱚᱞᱮ ᱚᱱᱟ ᱯᱷᱩᱞᱢᱩᱛᱤ ᱦᱟᱭ ᱥᱠᱩᱞ, ᱥᱟᱵᱡᱮᱠᱴ, ᱴᱟᱭᱤᱢ, ᱴᱟᱭᱤᱢ ᱫᱚ ᱦᱩᱭᱩᱜ ᱠᱟᱱᱟ 1 ᱜᱷᱚᱱᱴᱟ 30 ᱢᱤᱱᱤᱴ᱾ ᱟᱨ ᱤᱭᱟᱹ ᱫᱚ ᱚᱞ ᱫᱚ ᱢᱮᱱᱟᱜ ᱟᱠᱟᱫᱟ᱾ ᱱᱚᱣᱟ ᱠᱚ ᱛᱤᱱᱟᱹᱜ ᱞᱟᱦᱟᱢ ᱠᱚᱢᱯᱞᱤᱴ ᱫᱟᱲᱮᱭᱟᱜᱼᱟ, ᱩᱱᱟᱹᱜ ᱜᱮ ᱟᱢᱟᱜ ᱜᱮ ᱥᱩᱵᱤᱫᱷᱟ, ᱵᱩᱡᱽ ᱫᱟᱢ᱾ ᱟᱨ ᱤᱧᱟᱹᱜ ᱠᱚᱛᱚᱠ ᱜᱩᱞᱳ ᱮᱠᱷᱚᱱᱳ ᱵᱟᱹᱠᱤ ᱢᱮᱱᱟᱜ ᱜᱮᱭᱟ, ᱱᱚᱣᱟ ᱠᱚ ᱠᱚᱢᱯᱞᱤᱴ ᱢᱮ ᱛᱟᱲᱟᱛᱟᱲᱤ ᱜᱮ᱾ ᱛᱤᱱᱟᱹᱜ ᱛᱟᱲᱟᱛᱟᱲᱤᱢ ᱠᱚᱢᱯᱞᱤᱴᱟ, ᱮᱠᱷᱚᱱ ᱟᱨ ᱢᱮᱱᱟᱜᱼᱟ, ᱛᱚ ᱛᱤᱱᱟᱹᱜ 35ᱴᱤ ᱟᱢ ᱴᱳᱴᱟᱞ ᱴᱟᱭᱤᱯ ᱦᱩᱭᱩᱜ ᱛᱟᱢᱟ᱾ ᱥᱟᱵᱡᱮᱠᱴ ᱚᱱᱩᱡᱟᱭᱤ ᱠᱟᱛᱮ, ᱥᱟᱵᱡᱮᱠᱴ ᱦᱤᱥᱟᱹᱵ ᱛᱮ, ᱵᱩᱡᱽ ᱫᱟᱢ, 35ᱴᱤ᱾ ᱵᱟᱝᱞᱟ ᱛᱮ ᱚᱞ ᱠᱟᱫᱟ ᱥᱮ ᱚᱞ ᱪᱤᱠᱤ ᱛᱮ ᱚᱞ ᱠᱟᱫᱟ? ᱡᱩᱫᱤ ᱵᱟᱢ ᱵᱩᱡᱽ ᱫᱟᱲᱮᱭᱟᱜᱼᱟ, ᱡᱩᱫᱤ ᱵᱟᱢ ᱵᱩᱡᱽ ᱫᱟᱲᱮᱭᱟᱜᱼᱟ, ᱵᱚᱲᱚ ᱦᱟᱛ ᱛᱮᱜᱮ ᱚᱞ ᱢᱮᱱᱟᱜ ᱠᱟᱫᱟ, ᱵᱩᱡᱽ ᱨᱮᱱᱟᱜ ᱪᱮᱫ ᱦᱚᱸ ᱵᱟᱝ ᱢᱮᱱᱟᱜᱼᱟ᱾ ᱟᱫᱚ ᱵᱟᱹᱠᱤ ᱫᱚ ᱵᱟᱝᱞᱟ ᱛᱮ ᱚᱱᱟ ᱠᱚᱨᱟᱣ ᱢᱮ᱾ ᱱᱚᱣᱟ ᱠᱚ ᱡᱟᱦᱟᱸ ᱵᱟᱝᱞᱟ ᱢᱮᱱᱟᱜᱼᱟ, ᱵᱟᱝᱞᱟ ᱛᱮ? ᱵᱟᱝ, ᱪᱤᱠᱤ ᱛᱮ ᱡᱚᱛᱚ ᱦᱩᱭᱩᱜᱼᱟ᱾ ᱪᱤᱠᱤ ᱛᱮᱜᱮ ᱦᱩᱭᱩᱜᱼᱟ ᱡᱚᱛᱚ ᱜᱮ᱾ ᱤᱧ ᱫᱚ ᱠᱟᱹᱴᱤᱡ, ᱱᱚᱣᱟ ᱫᱚ ᱦᱩᱭᱩᱜ ᱠᱟᱱᱟ 9 ᱠᱷᱚᱱ᱾ ᱦᱚᱭᱛᱳ ᱚᱞ ᱢᱮᱱᱟᱜᱼᱟ᱾ 9 ᱠᱷᱚᱱ, ᱚᱱᱟ ᱯᱷᱚᱨᱢᱮᱴ ᱦᱩᱭᱩᱜᱼᱟ᱾ ᱛᱟᱞᱰᱟᱝᱨᱟ ᱯᱷᱩᱞᱢᱩᱛᱤ High School, second summative evaluation 2025, class, ᱯᱩᱨᱱᱚᱢᱟᱱ ᱟᱨ ᱥᱟᱵᱡᱮᱠᱴ ᱟᱨ ᱴᱟᱭᱤᱢ᱾ ᱵᱤᱜᱽᱜᱟᱱ, ᱡᱤᱵᱚᱱ ᱵᱤᱜᱽᱜᱟᱱ᱾ ᱞᱟᱭᱤᱯᱷ ᱥᱟᱭᱮᱱᱥ, ᱡᱤᱵᱚᱱ ᱥᱟᱭᱮᱱᱥ᱾ ᱛᱚ ᱤᱱᱟᱹ ᱯᱚᱨᱮ ᱡᱟᱦᱟᱸ ᱠᱩᱠᱞᱤ ᱱᱚᱰᱮ ᱢᱮᱱᱟᱜ ᱟᱠᱟᱫᱟ ᱡᱮ ᱡᱚᱛᱚ 10 ᱱᱟᱢᱵᱟᱨ ᱠᱩᱠᱞᱤ, 10 ᱱᱟᱢᱵᱟᱨ ᱠᱩᱠᱞᱤ ᱱᱚᱰᱮ ᱪᱮᱫ ᱢᱮᱱᱟᱜ ᱟᱠᱟᱫᱟ, ᱱᱚᱰᱮ ᱦᱩᱭᱩᱜ ᱠᱟᱱᱟ 10 ᱱᱟᱢᱵᱟᱨ ᱠᱩᱠᱞᱤ ᱫᱚ ᱚᱞ ᱛᱟᱵᱚᱱ ᱯᱮ ᱡᱮ, ᱛᱮᱨᱮ ᱦᱟᱯᱳᱭ᱾ ᱞᱟᱹᱭ ᱢᱮ ᱡᱟᱦᱟᱸ ᱛᱤᱱᱟᱹᱜ ᱚᱥᱩᱵᱤᱫᱷᱟ ᱦᱮᱱᱟᱜ ᱠᱷᱟᱱ ᱡᱟᱦᱟᱸᱴᱟᱜ᱾ ᱢᱮᱱᱫᱟᱹᱧ ᱡᱮ ᱩᱠᱩᱨ ᱱᱚᱣᱟ ᱫᱚ ᱥᱟᱵ ᱠᱟᱜ ᱢᱮ ᱤᱧ ᱥᱚᱨᱮᱥ, ᱟᱨ ᱩᱠᱩᱨ 9 ᱠᱚᱣᱟᱜ ᱫᱚ ᱟᱨ ᱩᱠᱩᱨ? ᱚᱱᱟ ᱫᱚ ᱢᱮᱱᱟᱜᱼᱟ, ᱛᱟᱦᱞᱮ ᱱᱚᱣᱟ ᱜᱮ ᱟᱨᱟᱢᱵᱚᱭ ᱢᱮᱥᱮ, ᱦᱤᱡᱩᱜᱼᱟ, ᱚᱱᱟ ᱫᱚᱧ ᱞᱟᱹᱭᱟᱫ ᱢᱮᱭᱟ ᱛᱚ᱾ ᱟᱫᱚ ᱢᱟᱱᱮ ᱡᱷᱚᱛᱚ ᱫᱚ ᱵᱟᱭ ᱠᱳᱞ ᱠᱟᱫᱟ ᱠᱚᱥᱪᱮᱱ? ᱠᱚᱥᱪᱮᱱ ᱚᱱᱟ ᱠᱷᱟᱱ ᱫᱚ ᱥᱟᱡᱟᱣ ᱨᱮ ᱟᱨᱠᱤ ᱥᱩᱵᱤᱫᱷᱟ᱾ ᱟᱢ ᱴᱟᱭᱤᱢ ᱢᱮᱥᱮ ᱟᱞᱟᱫᱟ ᱨᱮ ᱱᱤᱛᱚᱜ ᱤᱭᱟᱹ ᱥᱮᱵᱷ ᱠᱟᱛᱮ᱾ ᱯᱚᱨᱮ ᱛᱮᱢ ᱥᱟᱡᱟᱣᱟ᱾ ᱱᱤᱛᱚᱜ ᱫᱚ ᱵᱚᱞᱛᱮ ᱱᱚᱝᱠᱟ ᱠᱚ ᱠᱳᱞ ᱠᱟᱫᱟ, ᱟᱢ ᱪᱤᱠᱟᱹᱭᱟᱢ? ᱠᱚᱥᱪᱮᱱ ᱵᱮᱱᱟᱣ ᱛᱟᱠᱚ ᱜᱟᱯᱟ ᱵᱟᱠᱷᱟᱱ ᱢᱮᱭᱟᱝ ᱢᱚᱫᱽᱫᱷᱮ ᱛᱮ ᱧᱟᱢᱚᱜᱼᱟ ᱯᱩᱨᱟᱹ ᱡᱚᱛᱚ᱾ ᱟᱨ ᱤᱧᱟᱹᱜ ᱫᱚ ᱢᱮᱱᱟᱜᱼᱟ, ᱤᱧ ᱴᱷᱮᱱ ᱢᱮᱱᱟᱜ ᱟᱠᱟᱫᱟ, ᱚᱱᱟ ᱫᱚ ᱵᱚᱞᱛᱮ ᱤᱧ ᱦᱟᱸᱜ ᱱᱚᱸᱰᱮᱧ ᱤᱭᱟᱹ ᱡᱮᱢᱚᱱ ᱯᱮᱡᱽ ᱨᱮ ᱚᱞ ᱢᱮᱱᱟᱜᱼᱟ, ᱚᱱᱠᱟ ᱜᱤᱧ ᱚᱞ ᱮᱫᱟ᱾ ᱢᱟᱱᱮ ᱱᱚᱣᱟᱴᱟᱜ ᱥᱟᱵ ᱠᱟᱜ ᱢᱮ ᱱᱚᱸᱰᱮ ᱪᱟᱵᱟ ᱟᱠᱟᱱᱟ, ᱱᱚᱝᱠᱟ ᱜᱤᱧ ᱪᱟᱵᱟᱭᱟ ᱥᱮ ᱱᱚᱣᱟ ᱫᱚ ᱚᱱᱠᱟ ᱜᱮ ᱚᱞ ᱠᱟᱫᱟ ᱵᱟᱜᱟᱣ ᱠᱟᱛᱮ᱾ ᱡᱚᱛᱚ ᱜᱮ ᱚᱱᱠᱟ ᱦᱮᱱᱟᱜᱼᱟ, ᱨᱮᱰᱤ ᱠᱟᱛᱮ ᱜᱮ᱾ ᱡᱚᱛᱚ ᱨᱮᱰᱤ ᱠᱟᱛᱮ ᱦᱮᱱᱟᱜᱼᱟ, ᱟᱫᱚ ᱚᱥᱩᱵᱤᱫᱷᱟ ᱵᱟᱹᱱᱩᱜᱼᱟ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ ᱡᱮ ᱞᱚᱴᱟ ᱫᱟᱜ ᱠᱟᱹᱦᱱᱤ ᱯᱟᱲᱦᱟᱣ ᱟᱠᱟᱫ ᱞᱮᱠᱟᱛᱮ ᱥᱮᱸᱜᱮᱞ ᱫᱷᱚᱨᱟᱣ ᱞᱮᱱ ᱚᱲᱟᱜ ᱫᱚ ᱪᱮᱫ ᱫᱟᱜ ᱛᱮᱠᱚ ᱤᱬᱤᱡ ᱞᱮᱫᱟ ᱢᱩᱪᱟᱹᱫ ᱨᱮ, ᱦᱮᱸ ᱥᱮ? ᱛᱚ ᱱᱚᱰᱮ ᱡᱟᱦᱟᱸ ᱢᱮᱱᱟᱜ ᱟᱠᱟᱫᱟ ᱠᱩᱧ ᱫᱟᱜ ᱛᱮ, ᱵᱟᱱ ᱫᱟᱜ ᱛᱮ, ᱵᱟᱹᱞᱛᱤ ᱫᱟᱜ ᱛᱮ ᱥᱮ ᱞᱚᱴᱟ ᱫᱟᱜ ᱛᱮ᱾ ᱱᱚᱣᱟ ᱫᱚ ᱦᱩᱭᱩᱜ ᱠᱟᱱᱟ ᱡᱟᱦᱟᱸ ᱫᱚᱵᱚᱱ ᱞᱟᱹᱭᱫᱟ ᱞᱚᱴᱟ ᱫᱟᱜ ᱛᱮᱜᱮ ᱱᱚᱣᱟ ᱨᱮᱱᱟᱜ ᱡᱟᱦᱟᱸ ᱛᱮᱞᱟ, ᱥᱚᱦᱤ ᱛᱮᱞᱟ ᱫᱚ ᱦᱩᱭᱩᱜ ᱠᱟᱱᱟ ᱞᱚᱴᱟ ᱫᱟᱜ, ᱦᱮᱸ ᱥᱮ? ᱡᱟᱦᱟᱸ ᱫᱚ ᱱᱚᱰᱮ ᱦᱟᱲᱟᱢ ᱢᱟᱱᱮ ᱫᱩᱞ ᱟᱹᱲᱤᱡ ᱞᱮᱫᱟ, ᱦᱮᱸ ᱥᱮ, ᱞᱚᱴᱟ ᱫᱟᱜ ᱨᱮᱱᱟᱜ ᱠᱟᱛᱷᱟ ᱟᱵᱚ ᱵᱚᱱ ᱵᱟᱰᱟᱭ ᱫᱟᱲᱮᱭᱟᱜ ᱠᱟᱱᱟ, ᱦᱮᱸ ᱥᱮ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ 11 ᱨᱮ, 11 ᱨᱮ ᱡᱟᱦᱟᱸ ᱠᱩᱠᱞᱤ, ᱚᱱᱟ ᱫᱚ ᱦᱩᱭᱩᱜ ᱠᱟᱱᱟ ᱡᱮ ᱪᱮᱫ ᱮ ᱞᱟᱹᱭᱫᱟ, ᱡᱮ ᱠᱩᱠᱞᱤ ᱦᱩᱭᱩᱜ ᱠᱟᱱᱟ, ᱵᱟᱵᱟ, ᱟᱞᱮ ᱢᱟ ᱩᱱᱟᱹᱜ ᱫᱟᱜ ᱞᱮ ᱫᱩᱞ ᱠᱮᱫᱟ, ᱵᱟᱞᱮ ᱤᱬᱤᱡ ᱫᱟᱲᱮᱭᱟᱫᱟ, ᱟᱢ ᱫᱚ ᱢᱤᱫ ᱞᱚᱴᱟ ᱫᱟᱜ ᱛᱮ ᱩᱱ ᱢᱟᱨᱟᱝ ᱥᱟᱹᱨᱫᱤ ᱥᱮᱸᱜᱮᱞᱮᱢ ᱤᱬᱤᱡ ᱠᱮᱫᱟ᱾ ᱦᱮᱸ, ᱚᱠᱚᱭ ᱤᱬᱤᱡ ᱞᱮᱫᱟ? ᱦᱮᱸ, ᱱᱚᱰᱮ ᱞᱟᱹᱭᱫᱟᱭ ᱦᱟᱲᱟᱢᱵᱟ, ᱵᱩᱰᱤ ᱜᱚ, ᱟᱛᱳ ᱦᱚᱲ ᱮᱵᱚᱝ ᱚᱠᱟ ᱠᱚ, ᱚᱠᱟ ᱦᱚᱸ ᱵᱟᱝ᱾ ᱛᱚ ᱱᱚᱰᱮ ᱱᱚᱝᱠᱟ ᱚᱯᱥᱮᱱ ᱦᱚᱸ ᱛᱟᱦᱮᱸ ᱫᱟᱲᱮᱭᱟᱜᱼᱟ ᱱᱚᱣᱟ ᱠᱚ, ᱛᱟᱨ ᱢᱚᱫᱽᱫᱷᱮ ᱨᱮ ᱡᱟᱦᱟᱸᱴᱟᱜ ᱥᱚᱦᱤ ᱞᱟᱹᱱᱟᱹᱭ ᱥᱮ ᱥᱚᱦᱤ ᱚᱯᱥᱮᱱ ᱫᱚ ᱦᱩᱭᱩᱜ ᱠᱟᱱᱟ ᱡᱟᱦᱟᱸ ᱫᱚ ᱦᱟᱲᱟᱢᱵᱟ ᱢᱮᱱᱛᱮ ᱱᱚᱰᱮ ᱩᱱᱤ ᱦᱟᱲᱟᱢ ᱠᱚ ᱢᱮᱛᱟᱭ ᱠᱟᱱᱟ, ᱦᱮᱸ ᱥᱮ᱾ ᱛᱟᱦᱚᱞᱮ ᱩᱱᱤ ᱦᱟᱲᱟᱢᱵᱟ ᱜᱮ ᱱᱚᱣᱟ ᱦᱩᱭᱩᱜ ᱠᱟᱱᱟ ᱡᱮ ᱥᱚᱦᱤ ᱞᱟᱹᱱᱟᱹᱭ ᱥᱮ ᱥᱚᱦᱤ ᱛᱮᱞᱟ, ᱦᱮᱸ ᱥᱮ, ᱦᱟᱲᱟᱢᱵᱟ, ᱡᱟᱦᱟᱸ ᱫᱚ ᱱᱚᱰᱮ ᱵᱚᱱ ᱵᱟᱰᱟᱭ ᱧᱟᱢᱮ ᱠᱟᱱᱟ, ᱦᱮᱸ ᱥᱮ᱾ ᱮᱵᱚᱝ ᱦᱟᱲᱟᱢᱵᱟ ᱜᱮ ᱱᱚᱣᱟ ᱥᱟᱹᱨᱫᱤ ᱥᱮᱸᱜᱮᱞ ᱫᱚᱭ ᱫᱩᱞ ᱟᱹᱲᱤᱡ ᱞᱮᱫ ᱛᱟᱦᱮᱸ ᱠᱟᱱᱟ, ᱦᱮᱸ ᱥᱮ, ᱞᱚᱴᱟ ᱫᱟᱜ ᱛᱮ᱾ ᱤᱱᱟᱹ ᱯᱚᱨᱮ 12 ᱱᱟᱢᱵᱟᱨ ᱠᱩᱠᱞᱤ ᱡᱟᱦᱟᱸ ᱫᱚ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱪᱮᱫ ᱞᱟᱹᱭᱫᱟᱭ, ᱞᱚᱴᱟ ᱫᱟᱜ ᱨᱮ ᱪᱮᱫ ᱫᱷᱚᱨᱚᱢ ᱢᱮᱱᱟᱜ ᱟᱠᱟᱫᱟ? ᱥᱮ ᱞᱚᱴᱟ ᱫᱟᱜ ᱫᱚ ᱫᱷᱚᱨᱚᱢ ᱨᱮᱱᱟᱜ ᱡᱮᱦᱮᱛᱩ ᱵᱚᱱ ᱢᱮᱛᱟᱜ ᱠᱟᱱᱟ, ᱮᱵᱚᱝ ᱚᱱᱟ ᱫᱚ ᱚᱠᱟ ᱫᱷᱚᱨᱚᱢ ᱨᱮᱱᱟᱜ ᱠᱟᱛᱷᱟ ᱱᱚᱰᱮ ᱞᱟᱹᱭᱮᱫ ᱠᱟᱱᱟᱭ ᱥᱮ ᱵᱟᱰᱟᱭ ᱧᱟᱢᱚᱜ ᱠᱟᱱᱟ᱾ ᱦᱚᱲ ᱫᱷᱚᱨᱚᱢ, ᱫᱤᱠᱩ ᱫᱷᱚᱨᱚᱢ, ᱥᱟᱹᱛᱨᱤ ᱫᱷᱚᱨᱚᱢ ᱥᱮ ᱥᱟᱯᱷᱟ ᱫᱷᱚᱨᱚᱢ᱾ ᱱᱚᱰᱮ ᱡᱟᱦᱟᱸ ᱵᱚᱱ ᱧᱮᱞ ᱮᱫᱟ ᱡᱮ ᱥᱟᱹᱛᱨᱤ ᱫᱷᱚᱨᱚᱢ ᱡᱟᱦᱟᱸ ᱠᱟᱛᱷᱟ ᱱᱚᱰᱮ ᱯᱟᱲᱦᱟᱣ ᱨᱮᱵᱚᱱ ᱧᱟᱢ ᱮᱫᱟ, ᱦᱮᱸ, ᱥᱟᱹᱛᱨᱤ ᱫᱷᱚᱨᱚᱢ ᱨᱮᱱᱟᱜ ᱠᱟᱛᱷᱟ ᱱᱚᱰᱮ ᱡᱟᱦᱟᱸ ᱵᱚᱱ ᱵᱟᱰᱟᱭ ᱧᱟᱢ ᱫᱟᱲᱮᱭᱟᱜ ᱠᱟᱱᱟ, ᱥᱮ ᱡᱟᱦᱟᱸ ᱠᱟᱛᱷᱟ ᱱᱚᱰᱮ ᱚᱞ ᱢᱮᱱᱟᱜ ᱟᱠᱟᱫᱟ ᱯᱩᱛᱷᱤ ᱨᱮ, ᱦᱮᱸ ᱥᱮ, ᱥᱟᱹᱛᱨᱤ ᱫᱷᱚᱨᱚᱢ ᱨᱮᱱᱟᱜ ᱠᱟᱛᱷᱟ ᱱᱚᱰᱮᱭ ᱞᱟᱹᱭ ᱟᱠᱟᱫᱟ, ᱦᱮᱸ ᱥᱮ᱾ ᱤᱱᱟᱹ ᱯᱚᱨᱮ ᱵᱟ ᱥᱟᱹᱨᱤ ᱫᱷᱚᱨᱚᱢ ᱡᱟᱦᱟᱸ ᱠᱟᱛᱷᱟ, ᱛᱟᱨᱯᱚᱨᱮ ᱞᱟᱹᱭᱫᱟᱭ, ᱥᱮᱸᱜᱮᱞ ᱫᱷᱚᱨᱟᱣ ᱞᱮᱱ ᱚᱲᱟᱜ ᱫᱚ ᱛᱤᱱᱟᱹᱜ ᱫᱟᱜ ᱫᱩᱞ ᱛᱮᱠᱚ ᱤᱬᱤᱡ ᱞᱮᱫᱟ? ᱢᱤᱫ ᱵᱟᱹᱞᱛᱤ, ᱢᱤᱫ ᱞᱚᱴᱟ ᱫᱟᱜ ᱟᱨ ᱢᱤᱫ ᱴᱩᱠᱩᱡ ᱫᱟᱜ ᱛᱮ ᱥᱮ ᱢᱤᱫ ᱰᱨᱟᱢ ᱫᱟᱜ ᱛᱮ᱾ ᱱᱚᱣᱟ ᱫᱚ ᱡᱟᱦᱟᱸ ᱫᱚ ᱛᱮᱞᱟ ᱦᱩᱭᱩᱜ ᱠᱟᱱᱟ ᱡᱮ ᱢᱤᱫ ᱞᱚᱴᱟ ᱫᱟᱜ ᱛᱮ ᱠᱤᱱᱛᱩ ᱡᱟᱦᱟᱸ ᱥᱮᱸᱜᱮᱞ ᱫᱷᱚᱨᱟᱣ ᱞᱮᱱᱟ, ᱚᱱᱟ ᱫᱟᱜ ᱫᱩᱞ ᱟᱹᱲᱤᱡ ᱞᱮᱫᱟ ᱠᱚ ᱡᱮ ᱢᱤᱫ ᱞᱚᱴᱟ ᱫᱟᱜ ᱛᱮ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ, ᱞᱚᱴᱟ ᱫᱟᱜ ᱠᱟᱹᱦᱱᱤ ᱨᱮ ᱚᱠᱟ ᱟᱛᱳ ᱚᱲᱟᱜ ᱨᱮ ᱥᱮᱸᱜᱮᱞ ᱫᱷᱚᱨᱟᱣ ᱞᱮᱱᱟ? ᱦᱮᱸᱥᱮ, ᱞᱚᱴᱟ ᱫᱟᱜ ᱠᱟᱹᱦᱱᱤ ᱨᱮ ᱚᱠᱟ ᱟᱛᱳ ᱨᱮ ᱥᱮᱸᱜᱮᱞ ᱫᱷᱚᱨᱟᱣ ᱞᱮᱱᱟ? ᱦᱟᱲᱢᱟ ᱛᱟᱠᱚᱣᱟᱜ ᱟᱛᱳ ᱨᱮ ᱡᱟᱦᱟᱸ ᱦᱟᱲᱟᱢ, ᱥᱮ ᱡᱟᱶᱟᱭ ᱜᱚᱢᱠᱮ ᱛᱟᱠᱚᱣᱟᱜ ᱟᱛᱳ ᱨᱮ, ᱮᱴᱟᱜ ᱟᱛᱳ ᱨᱮ, ᱥᱮ ᱡᱟᱹᱱᱩᱢᱰᱤ ᱟᱛᱳ ᱨᱮ? ᱱᱚᱸᱰᱮ ᱫᱚ ᱠᱤᱱᱛᱩ ᱟᱛᱳ ᱧᱩᱛᱩᱢ ᱫᱚ ᱡᱮᱦᱮᱛᱩ ᱩᱞᱞᱮᱠᱷ ᱵᱟᱹᱱᱩᱜ ᱟᱠᱟᱫᱟ, ᱡᱟᱦᱟᱸ ᱫᱚ ᱡᱟᱦᱟᱸ ᱞᱮᱠᱟᱛᱮ ᱱᱚᱣᱟ ᱧᱩᱛᱩᱢ ᱵᱚᱱ ᱵᱟᱰᱟᱭ ᱫᱟᱲᱮᱭᱟᱜ ᱠᱟᱱᱟ ᱡᱮ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜᱼᱟ, ᱚᱱᱟ ᱫᱚ ᱦᱩᱭᱩᱜ ᱠᱟᱱᱟ ᱡᱟᱶᱟᱭ ᱜᱚᱢᱠᱮ ᱛᱟᱠᱚᱣᱟᱜ ᱟᱛᱳ ᱨᱮ᱾ ᱦᱮᱸ ᱥᱮ, ᱡᱮᱦᱮᱛᱩ ᱦᱟᱲᱟᱢ ᱱᱚᱰᱮ ᱦᱮᱡ ᱞᱮᱱᱟᱭ, ᱵᱚᱝᱥᱟᱞ ᱦᱟᱲᱟᱢ ᱦᱮᱡ ᱯᱚᱨᱮ ᱡᱟᱦᱟᱸ ᱫᱚ ᱧᱮᱞᱮᱫ ᱠᱟᱱᱟ ᱡᱮ ᱡᱟᱶᱟᱭ ᱜᱚᱢᱠᱮ ᱛᱟᱠᱚᱣᱟᱜ ᱟᱛᱳ ᱡᱟᱦᱟᱸ ᱠᱟᱱᱟ, ᱧᱩᱛᱩᱢ ᱫᱚ ᱵᱟᱹᱱᱩᱜ ᱨᱮᱦᱚᱸ ᱠᱤᱱᱛᱩ ᱚᱱᱟ ᱞᱮᱠᱟᱛᱮ ᱡᱟᱶᱟᱭ ᱜᱚᱢᱠᱮ ᱛᱟᱠᱚᱣᱟᱜ ᱟᱛᱳ ᱨᱮ ᱪᱤᱠᱟᱹ, ᱥᱮᱸᱜᱮᱞ ᱪᱤᱠᱟᱹᱭᱮᱱᱟ, ᱫᱷᱚᱨᱟᱣ ᱞᱮᱱᱟ ᱚᱲᱟᱜ ᱨᱮ, ᱦᱮᱸ ᱥᱮ᱾ ᱡᱟᱶᱟᱭ ᱜᱚᱢᱠᱮ ᱛᱟᱠᱚᱣᱟᱜ ᱟᱛᱳ ᱨᱮ ᱥᱮᱸᱜᱮᱞ ᱫᱷᱚᱨᱟᱣ ᱞᱮᱱᱟ ᱚᱲᱟᱜ ᱨᱮ, ᱦᱮᱸ ᱥᱮ᱾ ᱛᱚ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱠᱩᱠᱞᱤ ᱡᱟᱦᱟᱸ ᱫᱚ ᱦᱩᱭᱩᱜᱼᱟ, ᱚᱱᱟ ᱫᱚ ᱦᱩᱭᱩᱜ ᱠᱟᱱᱟ ᱡᱮ ᱞᱚᱴᱟ ᱫᱟᱜ ᱠᱟᱹᱦᱱᱤ ᱫᱚ ᱚᱠᱟ ᱥᱟᱛᱟᱢ ᱪᱮᱛᱟᱱ ᱨᱮ ᱱᱚᱣᱟ ᱠᱟᱹᱦᱱᱤ ᱫᱚᱭ ᱚᱞᱮᱫ ᱠᱟᱱᱟ ᱢᱟᱱᱚᱛᱟᱱ ᱞᱩᱥᱟᱹᱨᱟᱢ ᱜᱚᱢᱠᱮ, ᱦᱮᱸ ᱥᱮ? ᱱᱟᱜᱟᱢ ᱟᱱᱟᱜ, ᱥᱟᱶᱛᱟ ᱟᱱᱟᱜ, ᱢᱤᱛ ᱟᱱᱟᱜ ᱥᱮ ᱥᱮᱫᱟᱭ ᱟᱱᱟᱜ? ᱛᱚ ᱱᱚᱣᱟ ᱞᱮᱠᱟᱛᱮ ᱱᱚᱣᱟ ᱠᱟᱹᱦᱱᱤ ᱨᱮᱱᱟᱜ ᱡᱟᱦᱟᱸ ᱥᱟᱛᱟᱢ ᱥᱮ ᱠᱟᱹᱦᱱᱤ ᱨᱮᱱᱟᱜ ᱡᱟᱦᱟᱸ ᱛᱷᱤᱢ ᱵᱚᱱ ᱞᱟᱹᱭᱟ, ᱛᱚ ᱚᱱᱟ ᱫᱚ ᱚᱠᱟ ᱞᱮᱠᱟᱱᱟᱜ ᱠᱟᱱᱟ, ᱦᱮᱸ ᱥᱮ? ᱟᱫᱚ ᱱᱚᱣᱟ ᱫᱚ ᱪᱮᱫ ᱠᱟᱱᱟ ᱡᱮ ᱢᱩᱪᱟᱹᱫ ᱠᱩᱠᱞᱤ ᱠᱟᱱᱟ ᱡᱮ ᱞᱚᱴᱟ ᱫᱟᱜ ᱠᱟᱹᱦᱱᱤ ᱫᱚ ᱚᱠᱟ ᱥᱟᱛᱟᱢ ᱟᱱᱟᱜ ᱠᱟᱹᱦᱱᱤ ᱠᱟᱱᱟ? ᱱᱚᱰᱮ ᱡᱩᱫᱤ ᱵᱚᱱ ᱞᱟᱹᱭᱟ, ᱡᱟᱦᱟᱸ ᱫᱚ ᱢᱮᱱᱟᱜ ᱠᱟᱱᱟ ᱱᱟᱜᱟᱢ ᱟᱱᱟᱜ, ᱛᱟᱨᱯᱚᱨᱮ ᱥᱟᱶᱛᱟ ᱟᱱᱟᱜ, ᱢᱤᱛ ᱟᱱᱟᱜ ᱟᱨ ᱥᱮᱫᱟᱭ ᱟᱱᱟᱜ, ᱦᱮᱸ ᱥᱮ? ᱱᱚᱣᱟ ᱡᱟᱦᱟᱸ ᱯᱩᱱᱭᱟ ᱚᱯᱥᱮᱱ ᱢᱮᱱᱟᱜ ᱟᱠᱟᱫᱟ, ᱚᱱᱟ ᱚᱯᱥᱮᱱ ᱠᱚ ᱨᱮᱱᱟᱜ ᱡᱟᱦᱟᱸ ᱥᱚᱦᱤ ᱞᱟᱹᱱᱟᱹᱭ ᱚᱠᱟᱴᱟᱜ ᱦᱩᱭᱩᱜᱼᱟ, ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱚᱱᱟ ᱫᱚ ᱦᱩᱭᱩᱜ ᱠᱟᱱᱟ ᱢᱤᱛ, ᱦᱮᱸ ᱥᱮ? ᱢᱤᱛ ᱢᱮᱱᱫᱚ ᱡᱟᱦᱟᱸ ᱫᱚ ᱦᱩᱭᱩᱜ ᱠᱟᱱᱟ ᱢᱤᱛᱷᱳᱞᱚᱡᱤ, ᱤᱝᱞᱤᱥ ᱛᱮᱠᱚ ᱢᱮᱛᱟᱜ ᱠᱟᱱᱟ, ᱥᱮ ᱯᱳᱨᱟᱱᱤᱠ ᱞᱮᱠᱟᱱ ᱡᱟᱦᱟᱸ ᱠᱟᱹᱦᱱᱤ ᱠᱟᱱᱟ, ᱦᱮᱸ ᱥᱮ? ᱯᱳᱨᱟᱱᱤᱠ ᱠᱟᱹᱦᱱᱤ ᱠᱟᱱᱟ ᱱᱚᱣᱟ ᱫᱚ ᱢᱤᱫᱴᱟᱝ, ᱦᱮᱸ ᱛᱚ, ᱡᱟᱦᱟᱸ ᱫᱚ ᱢᱤᱛ ᱢᱮᱱᱛᱮ ᱞᱟᱹᱭ ᱦᱩᱭᱩᱜ ᱜᱟᱱᱚᱜᱼᱟ, ᱥᱮ ᱯᱳᱨᱟᱱᱤᱠ ᱢᱮᱱᱛᱮ ᱞᱟᱹᱭ ᱜᱟᱱᱚᱜᱼᱟ ᱱᱚᱣᱟ ᱞᱚᱴᱟ ᱫᱟᱜ ᱠᱟᱹᱦᱱᱤ ᱫᱚ᱾ ᱡᱮᱦᱮᱛᱩ ᱱᱚᱰᱮ ᱫᱚ ᱢᱤᱫᱴᱟᱝ ᱵᱚᱸᱜᱟ ᱵᱩᱨᱩᱣᱟᱜ ᱡᱟᱦᱟᱸ ᱠᱟᱛᱷᱟ ᱥᱮ ᱚᱱᱠᱟᱱᱟᱜ ᱢᱤᱫᱴᱟᱝ ᱚᱞᱳᱠᱤᱠ ᱜᱷᱚᱴᱚᱱᱟ ᱨᱮᱱᱟᱜ ᱡᱟᱦᱟᱸ ᱯᱨᱚᱢᱟᱱ ᱵᱚᱱ ᱧᱮᱞ ᱫᱟᱲᱮᱭᱟᱜ ᱠᱟᱱᱟ, ᱡᱮ ᱢᱤᱫ ᱞᱚᱴᱟ ᱫᱟᱜ ᱛᱮ ᱩᱱ ᱢᱟᱨᱟᱝ ᱥᱟᱹᱨᱫᱤ ᱥᱮᱸᱜᱮᱞ ᱡᱮ ᱫᱩᱞ ᱟᱹᱲᱤᱡᱚᱜ ᱠᱟᱱᱟ ᱥᱮ ᱫᱩᱞ ᱟᱹᱲᱤᱡ ᱮᱫᱟᱭ ᱦᱟᱲᱟᱢ, ᱛᱚ ᱱᱚᱣᱟ ᱟᱵᱚ ᱵᱚᱱ ᱵᱟᱰᱟᱭ ᱫᱟᱲᱮᱭᱟᱜ ᱠᱟᱱᱟ, ᱦᱮᱸ ᱥᱮ? ᱛᱚ ᱱᱚᱣᱟ ᱞᱮᱠᱟᱛᱮ ᱟᱵᱚ ᱛᱮᱦᱮᱧ ᱡᱟᱦᱟᱸ ᱱᱚᱣᱟ ᱠᱟᱹᱦᱱᱤ ᱵᱚᱱ ᱯᱟᱲᱦᱟᱣ ᱮᱱᱟ, ᱞᱚᱴᱟ ᱫᱟᱜ ᱡᱟᱦᱟᱸ ᱠᱟᱹᱦᱱᱤ, ᱛᱚ ᱱᱚᱰᱮ ᱟᱵᱚ ᱵᱚᱱ ᱵᱩᱡᱽ ᱫᱟᱲᱮᱭᱟᱜ ᱠᱟᱱᱟ ᱥᱮ ᱵᱟᱰᱟᱭ ᱧᱟᱢᱚᱜ ᱠᱟᱱᱟ ᱡᱮ ᱞᱚᱴᱟ ᱫᱟᱜ ᱠᱟᱹᱦᱱᱤ ᱨᱮᱱᱟᱜ ᱠᱟᱹᱦᱱᱤ ᱵᱚᱱ ᱯᱟᱲᱦᱟᱣ ᱠᱮᱫᱟ, ᱮᱵᱚᱝ ᱚᱱᱟ ᱞᱮᱠᱟᱛᱮ ᱱᱚᱰᱮ ᱡᱟᱦᱟᱸ ᱱᱚᱣᱟ ᱨᱮᱱᱟᱜ ᱠᱩᱠᱞᱤ ᱛᱮᱞᱟ, ᱡᱟᱦᱟᱸ MCQ ᱠᱩᱠᱞᱤ ᱛᱮᱞᱟ, ᱚᱱᱟ ᱦᱚᱸᱵᱚᱱ ᱵᱟᱰᱟᱭ ᱠᱮᱫᱟ, ᱮᱵᱚᱝ ᱚᱱᱟ ᱞᱮᱠᱟ ᱛᱮᱜᱮ ᱱᱚᱣᱟ ᱨᱮᱱᱟᱜ ᱛᱮᱦᱮᱧᱟᱜ ᱡᱟᱦᱟᱸ ᱞᱟᱭᱤᱵᱷ ᱠᱞᱟᱥ, ᱱᱚᱣᱟ ᱫᱚ ᱠᱤᱱᱛᱩ ᱪᱤᱠᱟᱹᱭᱮᱱᱟ, ᱯᱩᱨᱟᱹ ᱜᱟᱞᱢᱟᱨᱟᱣ ᱪᱟᱵᱟᱭᱮᱱᱟ᱾ ᱟᱨ ᱱᱚᱣᱟ ᱞᱮᱠᱟᱛᱮ ᱱᱚᱰᱮ ᱜᱮ ᱛᱮᱦᱮᱧᱟᱜ ᱞᱟᱭᱤᱵᱷ ᱠᱞᱟᱥ ᱤᱧ ᱢᱩᱪᱟᱹᱫᱟ᱾ ᱱᱚᱝᱠᱟ ᱜᱮ ᱫᱤᱱᱟᱹᱢ ᱦᱤᱞᱳᱜ 8ᱴᱟ ᱠᱷᱚᱱᱟᱜ ᱥᱮ ᱦᱚᱭᱛᱳ 8ᱴᱟ ᱢᱟᱲᱟᱝ ᱨᱮᱱᱟᱜ, ᱵᱟᱠᱷᱟᱱ ᱱᱚᱝᱠᱟ ᱡᱩᱫᱤ ᱠᱳᱱᱳ ᱴᱮᱠᱱᱤᱠᱮᱞᱟᱜ ᱥᱚᱢᱚᱥᱥᱟ ᱛᱟᱦᱮᱱᱟ, ᱮᱸᱰᱮᱠᱷᱟᱱ ᱫᱚ ᱩᱱ ᱦᱤᱞᱳᱜ ᱫᱚ ᱵᱟᱝ ᱦᱩᱭᱩᱜᱼᱟ, ᱠᱤᱱᱛᱩ ᱵᱟᱠᱷᱟᱱ ᱫᱤᱱᱟᱹᱢ ᱦᱤᱞᱳᱜ ᱜᱮ ᱥᱮᱛᱟᱜ 8ᱴᱟ ᱠᱷᱚᱱᱟᱜ ᱞᱟᱭᱤᱵᱷ ᱠᱞᱟᱥ ᱦᱩᱭᱩᱜᱼᱟ᱾ ᱮᱵᱚᱝ ᱱᱚᱣᱟ ᱞᱟᱭᱤᱵᱷ ᱠᱞᱟᱥ ᱨᱮ ᱡᱚᱭᱮᱱ ᱛᱟᱵᱚᱱ ᱯᱮ, ᱟᱨ ᱱᱚᱝᱠᱟᱱᱟᱜ ᱠᱩᱠᱞᱤ ᱛᱮᱞᱟ ᱟᱠᱷᱲᱟ ᱡᱩᱫᱤ ᱟᱯᱮ ᱡᱟᱦᱟᱸᱭ ᱯᱟᱹᱴᱷᱩᱣᱟᱹ ᱠᱚ SSC ᱞᱟᱹᱜᱤᱫ ᱯᱮ ᱯᱨᱤᱯᱟᱨᱮᱥᱚᱱᱚᱜ ᱠᱟᱱᱟ, ᱮᱵᱚᱝ ᱚᱱᱠᱟᱱᱟᱜ ᱠᱟᱹᱦᱱᱤ ᱠᱚᱜᱮ, ᱥᱟᱱᱟᱢ ᱠᱟᱹᱦᱱᱤ ᱠᱚᱜᱮ ᱱᱚᱰᱮ ᱯᱟᱲᱦᱟᱣ ᱦᱩᱭᱩᱜᱼᱟ, ᱮᱵᱚᱝ ᱚᱱᱠᱟᱱᱟᱜ ᱠᱩᱠᱞᱤ ᱛᱮᱞᱟ ᱟᱠᱷᱲᱟ ᱥᱟᱯᱲᱟᱣ ᱦᱩᱭᱩᱜᱼᱟ᱾ ᱛᱚ ᱢᱟ ᱮᱱᱠᱷᱟᱱ ᱡᱟᱦᱟᱸᱭ ᱠᱚ ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱫᱟ, ᱥᱟᱵᱥᱠᱨᱟᱭᱤᱵ ᱛᱟᱵᱚᱱ ᱯᱮ, ᱟᱨ ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱦᱮᱸ ᱥᱮ᱾ ᱡᱟᱭᱦᱳᱠ ᱠᱟᱱᱟ, ᱛᱚ ᱟᱯᱮ ᱠᱚ ᱜᱚᱲᱚ ᱥᱚᱯᱚᱦᱚᱫ ᱤᱧ ᱠᱷᱚᱡᱚᱜ ᱠᱟᱱᱟ ᱡᱮ ᱞᱟᱭᱤᱠ ᱟᱨ ᱡᱟᱹᱥᱛᱤ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱟᱨ ᱦᱮᱸ ᱥᱮ᱾ ᱛᱚ ᱚᱱᱟ ᱛᱟᱭᱚᱢ ᱡᱟᱦᱟᱸ ᱠᱟᱹᱦᱱᱤ ᱠᱚ ᱢᱮᱱᱟᱜ ᱟᱠᱟᱫᱟ ᱟᱨᱚ, ᱡᱮᱢᱚᱱ ᱠᱟᱨᱟᱢ ᱰᱟᱹᱨ ᱡᱟᱦᱟᱸ ᱠᱟᱹᱦᱱᱤ ᱢᱮᱱᱟᱜ ᱟᱠᱟᱫᱟ, ᱱᱚᱣᱟ ᱨᱮᱵᱚᱱ ᱯᱟᱲᱦᱟᱣ ᱠᱮᱫᱟ ᱡᱚᱛᱚ ᱥᱟᱶᱦᱮᱫ ᱜᱟᱞᱟᱝ ᱯᱩᱛᱷᱤ ᱨᱮ, ᱦᱮᱸ ᱥᱮ᱾ ᱚᱱᱟ ᱦᱚᱸᱵᱚᱱ ᱠᱤᱱᱛᱩ ᱟᱵᱚ ᱵᱚᱱ ᱪᱤᱠᱟᱹᱭᱟ, ᱯᱟᱲᱦᱟᱜᱼᱟ᱾ ᱛᱚ ᱚᱱᱟ ᱫᱚ ᱥᱮᱠᱮᱱᱰ ᱥᱮᱢᱤᱥᱴᱟᱨ ᱨᱮᱱᱟᱜ ᱱᱚᱣᱟ ᱠᱟᱱᱟ᱾ ᱛᱚ ᱯᱚᱨᱚᱵᱚᱨᱛᱤ ᱠᱟᱛᱮ ᱡᱟᱦᱟᱸ ᱱᱚᱰᱮ ᱢᱤᱫᱴᱟᱝ ᱯᱩᱛᱷᱤ ᱢᱮᱱᱟᱜ ᱟᱠᱟᱫᱟ ᱮᱵᱚᱝ ᱚᱱᱟ ᱠᱟᱹᱦᱱᱤ ᱠᱚ ᱢᱮᱱᱟᱜ ᱟᱠᱟᱫᱟ, ᱦᱮᱸ ᱥᱮ, ᱚᱱᱟ ᱠᱚ ᱯᱟᱲᱦᱟᱣ ᱫᱚᱨᱠᱟᱨ ᱥᱮ ᱞᱟᱹᱠᱛᱤ ᱢᱮᱱᱟᱜ ᱟᱠᱟᱫᱟ᱾ ᱟᱨ ᱚᱱᱟ ᱠᱚ ᱥᱟᱱᱟᱢ ᱠᱚᱜᱮ ᱞᱟᱭᱤᱵᱷ ᱠᱞᱟᱥ ᱛᱟᱞᱟ ᱛᱮᱜᱮ ᱦᱩᱭᱩᱜᱼᱟ, ᱦᱮᱸ ᱥᱮ᱾ ᱛᱚ ᱢᱟ ᱮᱱᱠᱷᱟᱱ ᱟᱫᱚ ᱛᱮᱦᱮᱧ ᱞᱮᱠᱟ ᱱᱚᱰᱮ ᱜᱤᱧ ᱢᱩᱪᱟᱹᱫ ᱮᱫᱟ, ᱟᱨ ᱜᱟᱯᱟ ᱟᱨᱚ ᱥᱮᱛᱟᱜ ᱨᱮ ᱱᱚᱝᱠᱟ ᱡᱚᱭᱮᱱᱚᱜ ᱛᱟᱵᱚᱱ ᱯᱮ᱾